ᱛᱚ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱱᱚᱣᱟ ᱥᱟᱶᱛᱟ ᱮᱵᱷᱮᱱ ᱥᱟᱶᱛᱮ ᱱᱚᱣᱟ ᱥᱟᱶᱛᱟ ᱮᱵᱷᱮᱱ ᱵᱞᱚᱜ ᱨᱮᱱ᱾ ᱛᱚ ᱟᱵᱚ ᱵᱚᱱ ᱧᱮᱞᱮᱜᱼᱟ, ᱱᱚᱜᱼᱚᱭ ᱟᱨᱚ ᱛᱟᱭᱚᱢ ᱥᱮᱱ ᱵᱚᱱ ᱧᱮᱞᱮᱜᱼᱟ, ᱟᱨ ᱱᱚᱜᱼᱚᱭ ᱵᱚᱱ ᱧᱮᱞᱮᱜᱼᱟ, ᱢᱟᱱᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱹᱞᱤᱧ ᱟᱨᱚ ᱡᱟᱦᱟᱸ ᱜᱨᱟᱣᱩᱱᱰ ᱨᱮ ᱟᱨᱚ ᱦᱚᱸ ᱞᱤᱧ ᱚᱰᱚᱝ ᱮᱱᱟ, ᱡᱟᱦᱟᱸ ᱫᱚ ᱟᱵᱚ ᱵᱚᱱ ᱵᱟᱲᱟᱭ ᱜᱮᱭᱟ, ᱡᱟᱦᱟᱸ ᱯᱩᱨᱩᱞᱤᱭᱟᱹ ᱡᱮᱞᱟ ᱨᱮᱭᱟᱜ ᱡᱟᱦᱟᱸ ᱢᱤᱫ ᱢᱟᱨᱟᱝ ᱠᱚᱱᱴᱨᱳᱵᱷᱟᱨᱥᱤ ᱠᱤᱪᱷᱩ ᱫᱤᱱ ᱢᱟᱲᱟᱝ ᱜᱮ ᱯᱟᱨᱚᱢᱮᱱᱟ᱾ ᱛᱚ ᱚᱱᱟ ᱯᱟᱨᱚᱢᱮᱱ ᱠᱟᱛᱮ ᱦᱚᱭᱛᱳ ᱟᱹᱰᱤ ᱦᱚᱲ ᱠᱚᱣᱟᱜ, ᱟᱹᱰᱤ ᱧᱮᱧᱮᱞᱤᱭᱟᱹ ᱠᱚᱣᱟᱜ ᱦᱚᱭᱛᱳ ᱢᱚᱱᱮ ᱦᱩᱭᱩᱜᱼᱟ ᱡᱮ ᱥᱟᱶᱛᱟ ᱮᱵᱷᱮᱱ ᱫᱚᱭ ᱛᱷᱩᱠᱩᱢ ᱮᱱᱟ ᱥᱮ ᱦᱟᱹᱯᱤᱫ ᱮᱱᱟᱭᱮ, ᱥᱮ ᱜᱨᱟᱣᱩᱱᱰ ᱨᱮ ᱟᱫᱚ ᱦᱟᱸᱜ ᱦᱚᱭᱛᱳ ᱵᱟᱭ ᱩᱰᱩᱝᱚᱜᱼᱟ ᱥᱮ ᱵᱟᱭ ᱪᱟᱞᱟᱜᱼᱟ᱾ ᱛᱚ ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱟᱨ ᱠᱟᱛᱷᱟ ᱫᱚ ᱱᱚᱣᱟ ᱜᱮ ᱡᱮ ᱛᱮᱦᱮᱧ ᱟᱹᱞᱤᱧ ᱟᱨᱦᱚᱸ ᱚᱱᱠᱟ ᱜᱮᱞᱤᱧ ᱚᱰᱚᱝ ᱮᱱᱟ, ᱢᱮᱱᱫᱚ ᱛᱮᱦᱮᱧ 29ᱥᱮ ᱟᱜᱚᱥᱴ, ᱛᱮᱦᱮᱧ ᱟᱨᱚ ᱚᱱᱠᱟ ᱜᱮᱞᱤᱧ ᱚᱰᱚᱝᱮᱜᱼᱟ᱾ ᱱᱚᱜᱼᱚᱭ ᱵᱚᱱ ᱧᱮᱞᱮᱜᱼᱟ ᱛᱟᱭᱚᱢ ᱥᱮᱱ, ᱡᱟᱦᱟᱸ ᱫᱚ ᱱᱚᱣᱟ ᱯᱩᱨᱩᱞᱤᱭᱟᱹ ᱡᱮᱞᱟ, ᱦᱳᱭ, ᱯᱩᱨᱩᱞᱤᱭᱟᱹ ᱡᱮᱞᱟ ᱴᱟᱢᱱᱟ ᱡᱟᱦᱟᱸ ᱵᱚᱱ ᱵᱟᱲᱟᱭᱟ, ᱯᱩᱨᱩᱞᱤᱭᱟᱹ ᱡᱮᱞᱟ ᱡᱟᱦᱟᱸ ᱯᱩᱨᱩᱞᱤᱭᱟᱹ ᱴᱟᱣᱩᱱ ᱯᱟᱨᱚᱢ ᱠᱟᱛᱮ ᱡᱟᱦᱟᱸ ᱠᱟᱸᱥᱟᱭ ᱜᱟᱰᱟ ᱢᱮᱱᱟᱜᱼᱟ, ᱜᱟᱰᱟ ᱯᱟᱨᱚᱢ ᱠᱟᱛᱮ ᱜᱮ ᱡᱟᱦᱟᱸ ᱴᱟᱢᱱᱟ ᱢᱮᱱᱟᱜᱼᱟ, ᱱᱚᱰᱮ ᱛᱤᱸᱜᱩ ᱢᱮᱱᱟᱜ ᱞᱤᱧᱟ᱾ ᱱᱚᱜᱼᱚᱭ ᱛᱟᱭᱚᱢ ᱥᱮᱱ ᱵᱚᱱ ᱧᱮᱞᱮᱜᱼᱟ ᱡᱮ ᱴᱟᱢᱱᱟ ᱨᱮᱭᱟᱜ, ᱴᱟᱢᱱᱟ ᱵᱟᱡᱟᱨ, ᱟᱨ ᱥᱟᱶᱛᱮ ᱱᱚᱜᱼᱚᱭ ᱦᱟᱭᱣᱮ ᱨᱮ ᱱᱚᱰᱮ ᱛᱤᱸᱜᱩ ᱢᱮᱱᱟᱜ ᱞᱤᱧᱟ᱾ ᱟᱨ ᱛᱮᱦᱮᱧ ᱫᱚ ᱦᱟᱸᱜ ᱟᱹᱞᱤᱧ ᱞᱤᱧ ᱪᱟᱞᱟᱜ ᱠᱟᱱᱟ ᱵᱟᱜᱽᱢᱩᱱᱰᱤ ᱵᱞᱚᱠ, ᱡᱟᱦᱟᱸ ᱫᱚ ᱯᱩᱨᱩᱞᱤᱭᱟᱹ ᱡᱮᱞᱟ ᱵᱟᱜᱽᱢᱩᱱᱰᱤ ᱵᱞᱚᱠ, ᱡᱟᱦᱟᱸ ᱫᱚ ᱦᱩᱭᱩᱜ ᱠᱟᱱᱟ ᱟᱹᱞᱤᱧᱟᱜ ᱡᱟᱦᱟᱸ ᱵᱟᱡᱟᱨ ᱠᱷᱚᱱ, ᱚᱸᱰᱮ ᱠᱷᱚᱱ ᱞᱟᱜᱽᱵᱷᱟᱜᱽ 114 ᱛᱷᱮᱠᱮ 20 ᱠᱤᱞᱳᱢᱤᱴᱟᱨ, ᱡᱟᱦᱟᱸ ᱫᱚ ᱵᱟᱜᱽᱢᱩᱱᱰᱤ ᱵᱞᱚᱠ ᱯᱩᱨᱩᱞᱤᱭᱟᱹ ᱡᱮᱞᱟ ᱨᱮᱭᱟᱜ ᱟᱵᱚ ᱵᱚᱱ ᱵᱟᱲᱟᱭᱟ, ᱢᱟᱱᱮ ᱵᱚᱰᱟᱨ ᱨᱮ, ᱳᱭᱮᱥᱴ ᱵᱮᱝᱜᱚᱞ ᱟᱨ ᱡᱷᱟᱲᱠᱷᱚᱸᱰ ᱵᱚᱰᱟᱨ ᱨᱮ ᱯᱟᱲᱟᱜ ᱠᱟᱱᱟ᱾ ᱛᱚ ᱚᱸᱰᱮ ᱟᱹᱞᱤᱧ ᱛᱮᱦᱮᱧ 29ᱥᱮ ᱟᱜᱚᱥᱴ ᱟᱹᱞᱤᱧ ᱛᱮᱦᱮᱧ ᱱᱮᱣᱛᱟ ᱞᱤᱧ ᱧᱟᱢ ᱠᱟᱜᱼᱟ ᱟᱥᱟ ᱯᱟᱦᱴᱟ ᱥᱮᱱ ᱠᱷᱚᱱ᱾ ᱛᱚ ᱚᱱᱟᱜᱮ ᱟᱹᱞᱤᱧ ᱱᱚᱣᱟ ᱵᱞᱚᱜ ᱛᱟᱞᱟᱛᱮ ᱟᱹᱞᱤᱧ ᱞᱤᱧ ᱵᱟᱲᱟᱭ ᱦᱚᱪᱚᱭᱮᱫ ᱯᱮᱭᱟ ᱡᱮ ᱥᱟᱶᱛᱟ ᱮᱵᱷᱮᱱ ᱡᱟᱦᱟᱸ ᱮᱛᱚᱦᱚᱵ ᱠᱷᱚᱱ ᱡᱟᱦᱟᱸ ᱟᱡ ᱜᱨᱟᱣᱩᱱᱰ ᱨᱮ ᱠᱟᱹᱢᱤ ᱠᱟᱱ ᱛᱟᱦᱮᱱᱟ, ᱟᱨ ᱡᱟᱦᱟᱸ ᱛᱤᱱᱟᱹᱜ ᱠᱚᱱᱴᱨᱳᱵᱷᱟᱨᱥᱤ ᱦᱤᱡᱩᱜ ᱨᱮᱦᱚᱸ ᱜᱨᱟᱣᱩᱱᱰ ᱨᱮ ᱠᱟᱹᱢᱤᱭᱟᱭ ᱟᱨ ᱠᱟᱹᱢᱤ ᱟᱠᱟᱱ ᱜᱮ ᱛᱟᱦᱮᱱᱟᱭ᱾ ᱛᱚ ᱪᱚᱞᱚ, ᱚᱱᱟᱜᱮ ᱟᱵᱚ ᱱᱚᱜᱼᱚᱭ ᱵᱚᱱ ᱧᱮᱞᱮᱜᱼᱟ, ᱟᱹᱞᱤᱧ ᱯᱩᱨᱩᱞᱤᱭᱟᱹ ᱡᱮᱞᱟ ᱵᱟᱜᱽᱢᱩᱱᱰᱤ ᱵᱞᱚᱠ ᱨᱮ ᱟᱹᱞᱤᱧ ᱱᱮᱣᱛᱟ ᱞᱤᱧ ᱧᱟᱢ ᱠᱟᱜᱼᱟ᱾ ᱚᱸᱰᱮ ᱟᱥᱟᱣᱟᱜ ᱰᱮᱯᱩᱴᱮᱥᱚᱱ ᱢᱮᱱᱟᱜ ᱟᱠᱟᱫᱟ, ᱚᱱᱟ ᱞᱟᱹᱜᱤᱫ ᱛᱮ ᱱᱮᱣᱛᱟ ᱞᱤᱧ ᱧᱟᱢ ᱠᱟᱜᱼᱟ ᱟᱨ ᱞᱤᱧ ᱚᱰᱚᱝ ᱠᱟᱱᱟ᱾ ᱟᱨ ᱛᱮᱦᱮᱧ ᱫᱚᱯᱮ ᱧᱮᱞᱮᱜᱼᱟ ᱛᱟᱭᱚᱢ ᱥᱮᱱ ᱯᱷᱳᱨ ᱦᱩᱭᱞᱟᱨ ᱢᱮᱱᱟᱜᱼᱟ, ᱱᱚᱜᱼᱚᱭ ᱵᱚᱱ ᱧᱮᱞᱮᱜᱼᱟ, ᱚᱸᱰᱮ ᱵᱚᱱ ᱧᱮᱞᱮᱜᱼᱟ ᱡᱮ ᱥᱟᱶᱛᱟ ᱮᱵᱷᱮᱱ ᱨᱮᱭᱟᱜ ᱱᱚᱰᱮ ᱥᱟᱭᱤᱱ ᱦᱚᱸ ᱮᱢ ᱞᱟᱜᱟᱣ ᱢᱮᱱᱟᱜᱼᱟ ᱚᱱᱟ ᱜᱟᱹᱰᱤ ᱨᱮ᱾ ᱱᱚᱜᱼᱚᱭ ᱵᱚᱱ ᱧᱮᱞᱮᱜᱼᱟ᱾ ᱟᱨ ᱱᱚᱣᱟ ᱟᱛᱮ ᱜᱮ ᱟᱹᱞᱤᱧ ᱱᱤᱛᱚᱜ ᱴᱟᱢᱱᱟ ᱠᱷᱚᱱᱟᱜ ᱥᱤᱨᱠᱟᱵᱟᱫᱽ ᱟᱲᱥᱟ ᱛᱮ ᱵᱩᱨᱩ ᱪᱮᱛᱟᱱ ᱛᱮ ᱟᱹᱞᱤᱧ ᱞᱤᱧ ᱪᱟᱞᱟᱜᱼᱟ ᱵᱟᱜᱽᱢᱩᱱᱰᱤ᱾ ᱛᱚ ᱦᱳᱭ ᱢᱟ, ᱱᱚᱰᱮ ᱨᱟᱢᱞᱟᱞ ᱜᱚᱢᱠᱮ ᱢᱤᱫ ᱵᱟᱨ ᱠᱟᱛᱷᱟ᱾ ᱦᱳᱭ ᱢᱟ, ᱥᱟᱱᱟᱢ ᱫᱤᱥᱚᱢ ᱦᱚᱲ ᱠᱚ ᱡᱚᱦᱟᱨ ᱟᱨ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱵᱞᱚᱜ ᱯᱟᱦᱴᱟ ᱥᱮᱱ ᱠᱷᱚᱱ᱾ ᱛᱚ ᱠᱟᱱᱛᱚ ᱜᱚᱢᱠᱮ ᱞᱟᱹᱭ ᱠᱮᱫ ᱜᱮᱭᱟ, ᱡᱟᱣ ᱫᱤᱱ ᱞᱮᱠᱟᱜᱮ ᱥᱟᱶᱛᱟ ᱮᱵᱷᱮᱱ ᱵᱚᱱ ᱧᱮᱞ ᱠᱟᱫᱮᱭᱟ, ᱜᱨᱟᱣᱩᱱᱰ ᱡᱤᱨᱳ ᱨᱮᱱᱟᱜ ᱱᱤᱭᱩᱡᱽ ᱮ ᱠᱟᱵᱷᱟᱨ ᱠᱟᱜᱼᱟ᱾ ᱟᱨ ᱜᱨᱟᱣᱩᱱᱰ ᱡᱤᱨᱳ ᱨᱮᱱᱟᱜ ᱱᱤᱭᱩᱡᱽ ᱠᱟᱵᱷᱟᱨ ᱠᱟᱵᱷᱟᱨ ᱛᱮᱜᱮ ᱦᱟᱨᱟᱭᱮᱱ ᱛᱟᱵᱚᱱᱟᱭ᱾ ᱢᱟᱱᱮ ᱵᱩᱫᱽᱫᱷᱤ ᱛᱮᱦᱚᱸᱭ ᱦᱟᱨᱟᱭᱮᱱᱟ ᱟᱨ ᱩᱢᱮᱨ ᱛᱮᱦᱚᱸᱭ ᱦᱟᱨᱟᱭᱮᱱᱟ᱾ ᱟᱨ ᱡᱟᱹᱱᱤᱡ ᱮ ᱢᱚᱱᱮᱭᱟ ᱥᱟᱶᱛᱟ ᱮᱵᱷᱮᱱ ᱫᱚ ᱢᱤᱫ ᱥᱟᱶᱛᱟ ᱨᱮᱱ ᱜᱤᱫᱽᱨᱟᱹ ᱠᱟᱱᱟᱭ ᱟᱨ ᱱᱚᱣᱟ ᱫᱷᱟᱹᱨᱛᱤ ᱨᱮ ᱴᱩᱸᱰᱟᱹᱝᱚᱜ ᱞᱟᱹᱜᱤᱫ ᱚᱠᱟ ᱨᱮᱦᱚᱸ ᱵᱟᱫᱷᱟ ᱵᱟᱝ ᱛᱟᱦᱮᱱ ᱛᱟᱭᱟ᱾ ᱠᱟᱨᱚᱱ ᱡᱟᱦᱟᱸᱭ ᱫᱷᱟᱹᱨᱛᱤ ᱟᱭᱳ ᱠᱟᱱᱟᱭ, ᱩᱱᱤ ᱫᱷᱟᱹᱨᱛᱤ ᱟᱭᱳ ᱫᱚ ᱥᱟᱶᱛᱟ ᱮᱵᱷᱮᱱ ᱫᱚ ᱵᱟᱭ ᱦᱟᱹᱴᱤᱧ ᱦᱚᱴᱚ ᱠᱟᱣᱫᱮᱭᱟ ᱡᱮ, "ᱵᱟᱹᱵᱩ, ᱟᱢᱟᱜ ᱫᱚ ᱱᱚᱣᱟ ᱱᱚᱣᱟ ᱠᱟᱱᱟ, ᱱᱚᱣᱟ ᱠᱚᱨᱮ ᱜᱮ ᱫᱟᱬᱟᱱ ᱢᱮ, ᱟᱨ ᱱᱩᱠᱩ ᱠᱚᱫᱚ ᱱᱚᱣᱟ ᱱᱚᱣᱟ ᱠᱟᱱᱟ, ᱟᱢᱟᱜ ᱫᱚ ᱚᱱᱛᱮ ᱫᱚ ᱢᱟᱱᱟ ᱜᱮᱭᱟ᱾" ᱟᱫᱚ ᱡᱮᱦᱮᱛᱩ ᱥᱟᱶᱛᱟ ᱟᱭᱳᱣᱟᱜ ᱠᱚᱞᱮ ᱨᱮ ᱥᱟᱶᱛᱟ ᱮᱵᱷᱮᱱ ᱢᱮᱱᱟᱭᱟ, ᱫᱷᱟᱹᱨᱛᱤ ᱟᱭᱳᱣᱟᱜ ᱠᱚᱞᱮ ᱨᱮ ᱥᱟᱶᱛᱟ ᱮᱵᱷᱮᱱ ᱢᱮᱱᱟᱭᱟ, ᱚᱱᱟ ᱠᱷᱟᱹᱛᱤᱨ ᱫᱷᱟᱹᱨᱛᱤ ᱟᱭᱳᱣᱟᱜ ᱛᱤᱱ ᱢᱟᱨᱟᱝ ᱡᱟᱭᱜᱟ ᱢᱮᱱᱟᱜ ᱛᱟᱭᱟ, ᱩᱱ ᱢᱟᱨᱟᱝ ᱛᱮ ᱥᱟᱶᱛᱟ ᱮᱵᱷᱮᱱᱮ ᱴᱩᱸᱰᱟᱹᱝᱚᱜᱼᱟ᱾ ᱟᱨ ᱦᱚᱸᱜᱼᱚᱭ ᱱᱤᱛᱚᱜ ᱵᱚᱱ ᱧᱮᱞᱮᱜᱼᱟ, ᱟᱹᱞᱤᱧ ᱦᱟᱸᱜ ᱚᱱ ᱫᱟ ᱳᱭᱮ ᱨᱮ ᱢᱮᱱᱟᱜ ᱞᱤᱧᱟ᱾ ᱱᱚᱣᱟ ᱥᱟᱶᱛᱟ ᱮᱵᱷᱮᱱ ᱨᱮᱱᱟᱜ ᱡᱟᱦᱟᱸ ᱜᱟᱹᱰᱤ ᱠᱟᱱ ᱛᱟᱵᱚᱱᱟ, ᱡᱟᱦᱟᱸ ᱫᱟᱬᱟ ᱞᱟᱹᱜᱤᱫ ᱟᱵᱚ ᱫᱟᱬᱟ ᱫᱟᱲᱮᱭᱟᱜᱼᱟ ᱵᱚᱱ ᱥᱟᱺᱜᱤᱧ ᱥᱟᱺᱜᱤᱧ ᱠᱷᱮᱛᱨᱮ ᱪᱟᱞᱟᱜ ᱞᱟᱹᱜᱤᱫ, ᱫᱟᱜ ᱡᱟᱹᱯᱩᱫ ᱨᱮ ᱱᱚᱝᱠᱟᱱᱟᱜ ᱜᱟᱹᱰᱤ ᱵᱚᱱ ᱤᱫᱤᱭᱟ, ᱯᱷᱳᱨ ᱦᱩᱭᱞᱟᱨ ᱠᱟᱱᱟ᱾ ᱱᱚᱣᱟ ᱥᱟᱭᱤᱱ ᱦᱚᱸ ᱢᱮᱱᱟᱜᱼᱟ ᱥᱟᱶᱛᱟ ᱮᱵᱷᱮᱱ ᱯᱨᱮᱥ᱾ ᱟᱨ ᱡᱟᱦᱟᱸ ᱞᱮᱠᱟ ᱠᱚ ᱢᱮᱱᱮᱜᱼᱟ ᱡᱮ ᱯᱩᱨᱩᱞᱤᱭᱟᱹ ᱞᱮᱵᱮᱫ ᱞᱮᱠᱷᱟᱱ ᱥᱮ ᱱᱚᱛᱮ ᱵᱟᱜᱽᱢᱩᱱᱰᱤ, ᱡᱷᱟᱞᱫᱟ ᱱᱚᱛᱮ ᱠᱚ ᱦᱮᱡ ᱞᱮᱱᱠᱷᱟᱱ ᱥᱟᱶᱛᱟ ᱮᱵᱷᱮᱱ ᱫᱚ ᱵᱟᱞᱮ ᱠᱟᱵᱷᱟᱨ ᱦᱚᱪᱚᱣᱟᱭᱟ ᱱᱤᱭᱩᱡᱽ, ᱢᱮᱱᱠᱷᱟᱱ ᱫᱤᱥᱚᱢ ᱦᱚᱲ ᱠᱚ ᱟᱯᱮ ᱢᱮᱱᱟᱜ ᱯᱮᱭᱟ, ᱟᱯᱮᱭᱟᱜ ᱫᱩᱠ ᱨᱮ ᱡᱩᱫᱤ ᱥᱟᱶᱛᱟ ᱮᱵᱷᱮᱱ ᱯᱮ ᱦᱚᱦᱚᱭᱟ, ᱵᱟᱭ ᱦᱤᱡᱩᱜᱼᱟ, ᱱᱚᱣᱟ ᱠᱤ ᱦᱩᱭ ᱫᱟᱲᱮᱭᱟᱜᱼᱟ? ᱟᱯᱮ ᱠᱚᱜᱮ ᱟᱞᱮᱨᱮᱱ ᱫᱟᱲᱮ, ᱟᱨ ᱟᱯᱮ ᱠᱚᱣᱟᱜ ᱫᱩᱠ ᱨᱮ ᱥᱟᱶᱛᱟ ᱮᱵᱷᱮᱱ ᱵᱟᱠᱚ ᱪᱟᱞᱟᱣ ᱦᱚᱪᱚᱭᱟ, ᱟᱴᱚᱠᱮᱭᱟ ᱠᱚ, ᱱᱚᱝᱠᱟ ᱢᱟ ᱵᱟᱭ ᱦᱩᱭ ᱫᱟᱲᱮᱭᱟᱜᱼᱟ᱾ ᱱᱚᱣᱟ ᱞᱟᱹᱜᱤᱫ ᱢᱟ ᱟᱯᱮ ᱜᱮ ᱢᱮᱱᱟᱜ ᱯᱮᱭᱟ᱾ ᱦᱳᱭ ᱢᱟ, ᱡᱚᱦᱟᱨ᱾ ᱛᱚ ᱦᱳᱭ ᱢᱟ, ᱱᱚᱣᱟ ᱵᱞᱚᱜ ᱨᱮ ᱟᱹᱞᱤᱧ ᱱᱚᱣᱟ ᱯᱩᱨᱩᱞᱤᱭᱟᱹ ᱡᱮᱞᱟ ᱡᱟᱦᱟᱸ ᱴᱟᱢᱱᱟ, ᱡᱟᱦᱟᱸ ᱵᱚᱞᱞᱟᱢᱯᱩᱨ ᱛᱮ ᱡᱟᱦᱟᱸ ᱴᱟᱴᱟ ᱠᱟᱱᱟ, ᱱᱚᱣᱟ ᱨᱮᱜᱮ ᱱᱚᱣᱟ ᱴᱟᱢᱱᱟ ᱯᱟᱲᱟᱜᱼᱟ᱾ ᱚᱱᱟ ᱵᱚᱞᱞᱟᱢᱯᱩᱨ ᱴᱟᱢᱱᱟ ᱥᱩᱨ ᱨᱮ ᱟᱹᱞᱤᱧ ᱢᱮᱱᱟᱜ ᱞᱤᱧᱟ᱾ ᱟᱨ ᱱᱚᱰᱮ ᱠᱷᱚᱱ ᱟᱹᱞᱤᱧ ᱥᱤᱨᱠᱟᱵᱟᱫᱽ ᱛᱮ ᱚᱡᱳᱫᱤᱭᱟᱹ ᱵᱩᱨᱩ ᱪᱮᱛᱟᱱ ᱛᱮ ᱟᱹᱞᱤᱧ ᱛᱮᱦᱮᱧ ᱵᱟᱜᱽᱢᱩᱱᱰᱤ ᱵᱞᱚᱠ ᱥᱮᱴᱮᱨ ᱞᱤᱧ ᱛᱟᱦᱮᱱ ᱠᱟᱱᱟ, ᱡᱟᱦᱟᱸ ᱫᱚ ᱚᱸᱰᱮᱱ ᱠᱚᱣᱟᱜ ᱟᱥᱟ ᱥᱚᱝᱜᱚᱴᱷᱚᱱ ᱠᱷᱚᱱᱟᱜ ᱵᱞᱚᱠ ᱰᱮᱯᱩᱴᱮᱥᱚᱱ ᱢᱮᱱᱟᱜ ᱟᱠᱟᱫᱟ᱾ ᱛᱚ ᱮᱱᱠᱷᱟᱱ ᱪᱚᱞᱚ ᱟᱵᱚ ᱵᱚᱱ ᱪᱟᱞᱟᱣ ᱞᱮᱱᱜᱮ ᱟᱨ ᱢᱟᱲᱟᱝ ᱥᱮᱱ᱾ ᱟᱨ ᱵᱚᱱ ᱧᱮᱞᱮᱜᱼᱟ, ᱱᱚᱜᱼᱚᱭ ᱱᱚᱣᱟ ᱜᱟᱹᱰᱤ ᱛᱮ ᱱᱚᱰᱮ ᱚᱞ ᱜᱮ ᱢᱮᱱᱟᱜ ᱟᱠᱟᱫᱟ ᱥᱟᱶᱛᱟ ᱮᱵᱷᱮᱱ ᱯᱨᱮᱥ᱾ ᱱᱚᱜᱼᱚᱭ ᱵᱚᱱ ᱧᱮᱞᱮᱜᱼᱟ, ᱛᱮᱦᱮᱧ ᱫᱚ ᱦᱟᱸᱜ ᱱᱚᱣᱟ ᱜᱟᱹᱰᱤ ᱛᱮ ᱩᱰᱩᱝ ᱦᱩᱭ ᱠᱟᱱᱟ᱾ ᱟᱨ ᱪᱚᱞᱚ᱾ ᱛᱚ ᱱᱚᱰᱮ ᱡᱟᱦᱟᱸ ᱴᱟᱢᱱᱟ, ᱚᱱᱟ ᱵᱚᱞᱚᱨᱟᱢᱯᱩᱨ ᱴᱟᱢᱱᱟ ᱡᱟᱦᱟᱸ ᱠᱟᱱᱟ, ᱛᱚ ᱱᱚᱰᱮ ᱟᱹᱞᱤᱧ ᱞᱤᱧ ᱛᱤᱸᱜᱩᱭᱮᱱᱟ᱾ ᱛᱤᱸᱜᱩ ᱠᱟᱛᱮ ᱱᱚᱜᱼᱚᱭ ᱵᱚᱱ ᱧᱮᱞᱮᱜᱼᱟ ᱥᱟᱨᱡᱚᱢ ᱥᱟᱠᱟᱢ ᱨᱮᱱ ᱥᱚᱥᱟ, ᱥᱟᱨᱡᱚᱢ ᱥᱟᱠᱟᱢ ᱨᱮ ᱥᱚᱥᱟ᱾ ᱱᱚᱜᱼᱚᱭ ᱱᱚᱣᱟ ᱜᱮ ᱠᱟᱹᱴᱤᱡ ᱱᱚᱰᱮ ᱡᱚᱢ ᱦᱩᱭᱩᱜ ᱠᱟᱱᱟ, ᱛᱤᱸᱜᱩ ᱦᱩᱭ ᱠᱟᱱᱟ, ᱡᱟᱦᱟᱸ ᱫᱚ ᱱᱚᱣᱟ ᱥᱤᱨᱠᱟᱹᱵᱟᱹᱫᱽ ᱟᱲᱥᱟ ᱨᱳᱰ ᱠᱟᱱᱟ᱾ ᱴᱟᱢᱱᱟ ᱠᱷᱚᱱ ᱡᱟᱦᱟᱸ ᱡᱚᱡᱚᱢ ᱛᱤ ᱛᱮ ᱪᱟᱞᱟᱣ ᱟᱠᱟᱱ ᱫᱚ ᱥᱤᱨᱠᱟᱹᱵᱟᱹᱫᱽ ᱴᱟᱢᱱᱟ ᱤᱭᱟᱹᱛᱮ, ᱥᱤᱨᱠᱟᱹᱵᱟᱹᱫᱽ ᱟᱲᱥᱟ᱾ ᱟᱨ ᱱᱚᱰᱮ ᱛᱮᱜᱮ ᱦᱟᱸᱜ ᱟᱹᱞᱤᱧ ᱞᱤᱧ ᱪᱟᱞᱟᱜ ᱠᱟᱱᱟ᱾ ᱡᱟᱦᱟᱸᱭ ᱠᱚ ᱟᱡᱚᱫᱤᱭᱟᱹ ᱵᱩᱨᱩ ᱵᱚᱱ ᱦᱤᱡᱩᱜᱼᱟ, ᱴᱨᱮᱱ ᱛᱮ, ᱵᱟᱥ ᱛᱮ, ᱴᱟᱢᱱᱟ ᱥᱴᱮᱥᱚᱱ, ᱡᱟᱦᱟᱸ ᱟᱞᱮᱭᱟᱜ ᱵᱟᱲᱟᱭ ᱢᱮᱱᱟᱜᱼᱟ, ᱴᱟᱢᱱᱟ ᱥᱴᱮᱥᱚᱱ, ᱦᱳᱭ, ᱯᱩᱨᱩᱞᱤᱭᱟᱹ ᱥᱮᱫ ᱠᱷᱚᱱ ᱵᱟ ᱱᱚᱛᱮ ᱴᱟᱴᱟ ᱱᱚᱜᱚᱨ ᱥᱮᱫ ᱠᱷᱚᱱ ᱵᱚᱱ ᱦᱤᱡᱩᱜ ᱨᱮᱦᱚᱸ, ᱡᱟᱦᱟᱸᱭ ᱵᱟᱥ ᱛᱮᱵᱚᱱ ᱦᱤᱡᱩᱜ ᱠᱷᱟᱱ ᱫᱚ, ᱦᱳᱭ, ᱱᱚᱣᱟ ᱵᱟᱥ ᱛᱮᱵᱚᱱ ᱦᱤᱡᱩᱜ ᱠᱷᱟᱱ ᱫᱚ ᱱᱚᱣᱟ ᱴᱟᱢᱱᱟ, ᱡᱟᱦᱟᱸ ᱪᱷᱳᱴᱟ ᱠᱷᱟᱴᱟ ᱢᱤᱫᱴᱮᱱ ᱵᱟᱡᱟᱨ ᱠᱟᱱᱟ᱾ ᱟᱨ ᱡᱩᱫᱤ ᱴᱨᱮᱱ ᱛᱮᱵᱚᱱ ᱦᱤᱡᱩᱜᱼᱟ, ᱱᱚᱣᱟ ᱯᱩᱨᱩᱞᱤᱭᱟᱹ ᱞᱟᱭᱤᱱ ᱛᱮᱵᱚᱱ ᱦᱤᱡᱩᱜ, ᱟᱨ ᱵᱟ ᱱᱚᱣᱟ ᱴᱟᱴᱟ ᱱᱚᱜᱚᱨ ᱛᱮᱵᱚᱱ ᱦᱤᱡᱩᱜ, ᱴᱟᱢᱱᱟ ᱥᱴᱮᱥᱚᱱ ᱡᱟᱦᱟᱸ ᱢᱮᱱᱟᱜᱼᱟ, ᱴᱟᱢᱱᱟ ᱥᱴᱮᱥᱚᱱ ᱠᱷᱚᱱ ᱜᱮ ᱡᱟᱦᱟᱸ ᱴᱟᱢᱱᱟ ᱦᱩᱰᱤᱧ ᱢᱟᱪᱷᱟ ᱡᱟᱦᱟᱸ ᱵᱟᱡᱟᱨ ᱢᱮᱱᱟᱜ ᱫᱚ, ᱚᱸᱰᱮ ᱠᱷᱚᱱ ᱜᱮ ᱟᱵᱚ ᱡᱚᱡᱚᱢ ᱛᱤ ᱛᱮ ᱢᱤᱫᱴᱮᱱ ᱟᱡᱚᱫᱤᱭᱟᱹ ᱮᱠᱫᱚᱢ ᱵᱩᱨᱩ ᱪᱮᱛᱟᱱ ᱨᱟᱠᱟᱵ ᱠᱟᱱᱟ ᱱᱚᱸᱰᱮ ᱛᱮ, ᱡᱟᱦᱟᱸ ᱫᱚ ᱟᱲᱥᱟ ᱥᱤᱨᱠᱟᱹ ᱵᱟᱹᱫᱽ ᱠᱚ ᱞᱟᱹᱭᱟ, ᱚᱱᱟ ᱟᱲᱥᱟ ᱥᱤᱨᱠᱟᱹ ᱵᱟᱹᱫᱽ ᱛᱮ ᱟᱵᱚ ᱵᱚᱱ ᱪᱟᱞᱟᱣ ᱫᱟᱲᱮᱭᱟᱜᱼᱟ᱾ ᱟᱨ ᱟᱞᱮ ᱠᱚᱣᱟᱜ ᱡᱟᱦᱟᱸ ᱛᱤᱱᱟᱹᱜ ᱵᱟᱲᱟᱭ ᱡᱮ ᱱᱚᱣᱟ ᱜᱮ ᱵᱮᱥ ᱨᱟᱥᱛᱟ ᱠᱟᱱᱟ, ᱢᱟᱱᱮ ᱜᱟᱹᱰᱤ ᱠᱚ ᱪᱟᱞᱟᱜ ᱨᱮᱱᱟᱜ ᱥᱮ, ᱦᱳᱭ, ᱨᱟᱥᱛᱟ ᱢᱟ ᱟᱨᱚ ᱚᱱᱠᱟ ᱦᱩᱰᱤᱧ ᱦᱩᱰᱤᱧᱟᱜ ᱦᱚᱸ ᱢᱮᱱᱟᱜ ᱜᱮᱭᱟ, ᱡᱟᱦᱟᱸ ᱫᱚ ᱚᱱᱠᱟᱱᱟᱜ ᱵᱟᱭᱤᱠ ᱠᱚᱫᱚ ᱤᱭᱟᱹ ᱠᱚ, ᱵᱟᱭᱤᱠ ᱠᱚᱫᱚ ᱪᱟᱞᱟᱜ ᱜᱮᱭᱟ᱾ ᱢᱮᱱᱠᱷᱟᱱ ᱡᱟᱦᱟᱸ ᱛᱤᱱᱟᱹᱜ ᱯᱷᱳᱨ ᱦᱩᱭᱞᱟᱨ ᱵᱟ ᱱᱚᱝᱠᱟ ᱤᱭᱟᱹ ᱱᱚᱣᱟ ᱵᱟᱥ ᱠᱚᱫᱚ ᱦᱚᱭᱛᱳ ᱱᱤᱭᱟᱹ ᱠᱟᱱ ᱜᱮᱭᱟ ᱨᱟᱥᱛᱟ, ᱡᱟᱦᱟᱸ ᱛᱤᱱᱟᱹᱜ ᱵᱟᱲᱟᱭ ᱢᱮᱱᱟᱜᱼᱟ᱾ ᱟᱨ ᱟᱹᱞᱤᱧ ᱛᱮᱦᱮᱧᱟᱜ ᱱᱚᱣᱟ ᱵᱟᱜᱽᱢᱩᱱᱰᱤ ᱪᱟᱞᱟᱜ ᱨᱮᱱᱟᱜ, ᱦᱳᱭ, ᱡᱟᱦᱟᱸ ᱵᱟᱜᱽᱢᱩᱱᱰᱤ ᱪᱟᱞᱟᱜ ᱨᱮᱭᱟᱜ ᱱᱚᱣᱟ ᱨᱮᱭᱟᱜ ᱨᱟᱥᱛᱟ ᱫᱚ ᱟᱨᱚ ᱛᱟᱦᱮᱸ ᱠᱟᱱ ᱜᱮᱭᱟ, ᱰᱟᱦᱟᱨ ᱫᱚ, ᱡᱟᱦᱟᱸ ᱫᱚ ᱵᱚᱞᱚᱨᱟᱢᱯᱩᱨ ᱛᱮ᱾ ᱛᱚ ᱚᱸᱰᱮ ᱛᱮᱦᱚᱸ ᱟᱫᱚ ᱟᱹᱞᱤᱧ ᱵᱟᱹᱞᱤᱧ ᱟᱹᱪᱩᱨᱚᱜ ᱠᱟᱱᱟ᱾ ᱵᱟᱝ ᱟᱹᱪᱩᱨ ᱨᱮᱱᱟᱜ ᱠᱟᱨᱚᱱ ᱫᱚ, ᱟᱹᱞᱤᱧ ᱡᱟᱦᱟᱸ ᱛᱤᱱᱟᱹᱜ ᱞᱤᱧ ᱵᱟᱲᱟᱭ ᱠᱮᱜᱼᱟ ᱡᱮ ᱱᱚᱣᱟ ᱵᱩᱨᱩ ᱪᱮᱛᱟᱱ ᱛᱮ, ᱡᱟᱦᱟᱸ ᱫᱚ ᱟᱲᱥᱟ ᱥᱤᱨᱠᱟᱹ ᱵᱟᱹᱫᱽ ᱵᱩᱨᱩ ᱪᱮᱛᱟᱱ ᱛᱮ, ᱱᱚᱸᱰᱮ ᱛᱮᱫᱚ ᱠᱟᱹᱴᱤᱡ ᱥᱩᱨ ᱧᱚᱜᱚᱜᱼᱟ᱾ ᱦᱳᱭ, ᱟᱨ ᱟᱹᱞᱤᱧ ᱥᱮᱫ ᱠᱷᱚᱱ ᱫᱚ ᱚᱱᱟᱜᱮ ᱠᱟᱹᱴᱤᱡ ᱥᱩᱨ ᱧᱚᱜᱚᱜᱼᱟ᱾ ᱟᱨ ᱮᱢᱱᱤ ᱛᱮ ᱠᱟᱹᱴᱤᱡ ᱚᱠᱛᱚ ᱦᱟᱸᱜ ᱮ ᱯᱚᱞᱚᱢ ᱠᱟᱱᱟ, ᱛᱚ ᱤᱱᱟᱹ ᱞᱟᱹᱜᱤᱫ ᱛᱮ ᱟᱹᱞᱤᱧ ᱱᱚᱣᱟ ᱟᱲᱥᱟ ᱥᱤᱨᱠᱟᱹ ᱵᱟᱹᱫᱽ ᱛᱮ, ᱡᱟᱦᱟᱸ ᱫᱚ ᱱᱚᱣᱟ ᱠᱚᱞᱟᱵᱚᱱᱤ ᱵᱚᱱ ᱞᱟᱹᱭᱟ, ᱱᱚᱣᱟ ᱠᱚᱞᱟᱵᱚᱱᱤ ᱛᱮᱜᱮ ᱞᱤᱧ ᱪᱟᱞᱟᱜ ᱠᱟᱱᱟ᱾ ᱮᱠᱫᱚᱢ ᱡᱟᱦᱟᱸ ᱫᱚ ᱟᱡᱚᱫᱤᱭᱟᱹ ᱵᱩᱨᱩ ᱦᱤᱞ ᱴᱚᱯ, ᱦᱤᱞ ᱴᱚᱯ ᱡᱟᱦᱟᱸ ᱫᱚ, ᱚᱱᱟ ᱦᱤᱞ ᱴᱚᱯ, ᱚᱸᱰᱮ ᱛᱮᱜᱮ ᱵᱟᱜᱽᱢᱩᱱᱰᱤ ᱵᱞᱚᱠ᱾ ᱛᱚ ᱦᱚᱸᱜᱼᱚᱭ ᱵᱚᱱ ᱧᱮᱞᱮᱜᱼᱟ ᱚᱡᱳᱫᱤᱭᱟᱹ ᱵᱩᱨᱩ, ᱡᱟᱦᱟᱸ ᱫᱚ ᱟᱹᱰᱤᱜᱟᱱ ᱵᱷᱤᱰᱤᱭᱳ ᱠᱚᱨᱮ ᱵᱚᱱ ᱧᱮᱞ ᱟᱠᱟᱫ ᱜᱮᱭᱟ᱾ ᱟᱨ ᱥᱟᱺᱜᱤᱧ ᱠᱷᱚᱱᱟᱜ ᱥᱮ ᱱᱚᱣᱟ ᱥᱤᱨᱠᱟᱹᱵᱟᱹᱫᱽ ᱠᱚᱞᱟᱵᱚᱱᱤ ᱡᱟᱦᱟᱸ ᱨᱟᱥᱛᱟ ᱠᱟᱱ ᱫᱚ, ᱱᱚᱜᱼᱚᱭ ᱵᱚᱱ ᱧᱮᱞᱮᱜᱼᱟ ᱥᱟᱹᱞᱩᱭ ᱯᱟᱨᱚᱢᱮᱱᱟ᱾ ᱚᱱᱛᱮ ᱠᱷᱚᱱᱟᱜ, ᱱᱚᱣᱟ ᱯᱟᱦᱴᱟ ᱠᱷᱚᱱᱟᱜ ᱱᱚᱜᱼᱚᱭ ᱵᱷᱤᱭᱩ ᱵᱚᱱ ᱧᱮᱞᱮᱜᱼᱟ ᱵᱩᱨᱩ ᱨᱮᱱᱟᱜ᱾ ᱥᱤᱨᱠᱟᱹᱵᱟᱹᱫᱽ ᱠᱟᱱᱟ᱾ ᱥᱤᱨᱠᱟᱹᱵᱟᱹᱫᱽ ᱫᱚ ᱵᱟᱝ ᱠᱟᱱᱟ, ᱥᱤᱨᱠᱟᱹᱵᱟᱹᱫᱽ ᱠᱷᱚᱱ 7 ᱠᱤᱞᱳᱢᱤᱴᱟᱨ᱾ ᱦᱟᱦᱟᱲᱨᱟ, ᱦᱟᱦᱟᱲᱨᱟ ᱪᱚᱠ᱾ ᱵᱚᱱᱫᱚ ᱵᱟᱡᱟᱨ᱾ ᱱᱚᱜᱼᱚᱭ ᱵᱚᱱ ᱧᱮᱞᱮ ᱠᱟᱱᱟ᱾ ᱟᱭᱟᱝ ᱵᱤᱧ, ᱟᱭᱟᱝ ᱵᱤᱧ᱾ ᱟᱭᱟᱝ᱾ ᱟᱭᱟᱝ ᱵᱤᱧ ᱠᱟᱱᱟ᱾ ᱥᱚ ᱵᱤᱧ, ᱠᱟᱹᱲᱪᱩ ᱵᱤᱧ ᱠᱟᱱᱟ ᱯᱩᱨᱟᱹ᱾ ᱛᱚ ᱡᱟᱦᱟᱸᱭ ᱠᱚ ᱚᱡᱳᱫᱤᱭᱟᱹ ᱵᱩᱨᱩ ᱵᱚᱱ ᱦᱤᱡᱩᱜᱼᱟ, ᱱᱚᱜᱼᱚᱭ ᱵᱚᱱ ᱧᱮᱞᱮᱜᱼᱟ, ᱱᱚᱣᱟ ᱫᱚ ᱥᱤᱨᱠᱟᱵᱟᱫᱽ ᱠᱟᱱᱟ᱾ ᱥᱤᱨᱠᱟᱵᱟᱫᱽ᱾ ᱥᱤᱨᱠᱟᱵᱟᱫᱽ ᱦᱩᱭᱩᱜ ᱠᱟᱱᱟ ᱟᱸᱠᱷ ᱪᱟᱥ ᱨᱮᱱᱟᱜ ᱵᱤᱠᱠᱷᱟᱛᱚ᱾ ᱦᱳᱭ, ᱥᱤᱨᱠᱟᱵᱟᱫᱽ ᱫᱚ ᱟᱸᱠᱷ ᱪᱟᱥ ᱨᱮᱱᱟᱜ ᱵᱤᱠᱠᱷᱟᱛᱚ᱾ ᱛᱚ ᱱᱚᱣᱟ ᱠᱚᱨᱮ ᱫᱚ ᱱᱚᱜᱼᱚᱭ ᱵᱚᱱ ᱧᱮᱞᱮᱜᱼᱟ, ᱦᱳᱲᱳ ᱪᱟᱥ ᱢᱮᱱᱟᱜᱼᱟ᱾ ᱯᱩᱨᱩᱞᱤᱭᱟᱹ ᱢᱚᱫᱽᱫᱷᱮ ᱟᱸᱠᱷ ᱪᱟᱥ᱾ ᱦᱮᱸ, ᱟᱸᱠᱷ ᱪᱟᱥ ᱞᱤᱧ ᱩᱫᱩᱜ ᱟᱵᱚᱱᱟ, ᱱᱚᱜᱼᱚᱭ ᱥᱤᱨᱠᱟᱵᱟᱫᱽ᱾ ᱱᱚᱜᱼᱚᱭ ᱵᱚᱱ ᱧᱮᱞᱮᱜᱼᱟ ᱱᱚᱰᱮ ᱥᱤᱨᱠᱟᱵᱟᱫᱽ᱾ ᱯᱩᱨᱩᱞᱤᱭᱟᱹ ᱨᱮ ᱟᱸᱠᱷ ᱪᱟᱥ ᱵᱤᱠᱠᱷᱟᱛᱚ᱾ ᱦᱳᱭ, ᱯᱩᱨᱩᱞᱤᱭᱟᱹ ᱨᱮᱭᱟᱜ ᱵᱤᱠᱠᱷᱟᱛᱚ, ᱢᱟᱱᱮ ᱱᱚᱣᱟ ᱥᱤᱨᱠᱟᱵᱟᱫᱽ ᱨᱮ ᱟᱸᱠᱷ ᱪᱟᱥ ᱢᱮᱱᱟᱜᱼᱟ᱾ ᱛᱚ ᱱᱤᱛᱚᱜ ᱵᱚᱱ ᱧᱮᱞᱮᱜᱼᱟ, ᱦᱟᱱᱟ ᱦᱟᱱᱛᱮ ᱧᱮᱞᱚᱜ ᱠᱟᱱᱟ ᱟᱹᱰᱤ ᱦᱩᱰᱤᱧ ᱦᱩᱰᱤᱧ, ᱚᱱᱮ ᱧᱮᱞᱮᱜᱼᱟ᱾ ᱟᱨ ᱱᱤᱭᱟᱹ ᱥᱤᱡᱤᱱ ᱢᱟ ᱦᱟᱸᱜ ᱦᱳᱲᱳ ᱢᱮᱱᱟᱜ ᱟᱠᱟᱫᱟ᱾ ᱛᱚ ᱦᱚᱸᱜᱼᱚᱭ ᱥᱤᱨᱠᱟᱵᱟᱫᱽ ᱠᱷᱚᱱ ᱩᱰᱩᱝ ᱠᱟᱛᱮ ᱵᱩᱨᱩ ᱨᱮᱭᱟᱜ ᱵᱷᱤᱭᱩ ᱵᱚᱱ ᱧᱮᱞᱮᱜᱼᱟ, ᱟᱨ ᱪᱮᱫ ᱞᱮᱠᱟ ᱧᱮᱞᱚᱜ ᱠᱟᱱᱟ᱾ ᱟᱨ ᱱᱚᱰᱮ ᱠᱷᱚᱱ ᱜᱮ ᱮᱛᱚᱦᱚᱵ ᱠᱟᱛᱮ ᱮᱠᱫᱚᱢ ᱦᱟᱱᱟ ᱥᱟᱢᱟᱝ ᱥᱮᱱ᱾ ᱟᱨ ᱡᱟᱦᱟᱸ ᱟᱹᱠ ᱪᱟᱥ ᱢᱮᱱ ᱦᱩᱭᱩᱜ ᱠᱟᱱ ᱛᱟᱦᱮᱱᱟ, ᱱᱚᱜᱼᱚᱭ ᱵᱚᱱ ᱧᱮᱞᱮᱜᱼᱟ᱾ ᱱᱚᱰᱮᱱᱟᱜ ᱟᱹᱠᱷ ᱪᱟᱥ ᱨᱮᱭᱟᱜ᱾ ᱟᱨ ᱦᱚᱸᱜᱼᱚᱭ ᱵᱚᱱ ᱧᱮᱞᱮᱜᱼᱟ, ᱡᱟᱦᱟᱸ ᱫᱚ ᱠᱚᱞᱟᱵᱚᱱᱤ ᱢᱳᱲ ᱦᱚᱸᱜᱼᱚᱭ ᱵᱚᱱ ᱧᱮᱞᱮᱜᱼᱟ᱾ ᱦᱮᱸ, ᱠᱚᱞᱟᱵᱚᱱᱤ ᱢᱳᱲ᱾ ᱥᱟᱶᱛᱟ ᱮᱵᱷᱮᱱ ᱱᱚᱰᱮ ᱦᱚᱸ ᱱᱤᱭᱩᱡᱽ ᱠᱟᱵᱷᱟᱨ ᱮ ᱦᱮᱡ ᱟᱠᱟᱱᱟ᱾ ᱱᱚᱜᱼᱚᱭ ᱵᱚᱱ ᱧᱮᱞᱮᱜᱼᱟ, ᱡᱟᱦᱟᱸ ᱨᱟᱥᱛᱟ ᱵᱚᱞᱚᱭᱮᱱ ᱫᱚ, ᱱᱚᱣᱟ ᱜᱮ ᱦᱩᱭᱩᱜ ᱠᱟᱱᱟ ᱠᱚᱞᱟᱵᱚᱱᱤ᱾ ᱟᱨ ᱡᱟᱦᱟᱸ ᱴᱷᱮᱱ ᱱᱚᱣᱟ ᱯᱨᱳᱜᱨᱟᱢ ᱦᱩᱭ ᱞᱮᱱ ᱫᱚ, ᱪᱷᱟᱛᱟ ᱵᱟᱲᱮ ᱵᱩᱴᱟᱹ, ᱱᱚᱜᱼᱚᱭ ᱱᱚᱰᱮ, ᱱᱚᱜᱼᱚᱭ ᱵᱚᱱ ᱧᱮᱞᱮᱜᱼᱟ᱾ ᱱᱚᱜᱼᱚᱭ ᱢᱩᱪᱟᱹᱫ ᱫᱷᱟᱹᱨᱤᱡ ᱵᱚᱱ ᱧᱮᱞᱮᱜᱼᱟ ᱡᱮ ᱚᱡᱳᱫᱤᱭᱟᱹ ᱵᱩᱨᱩ ᱥᱮᱴᱮᱨ ᱮᱱᱟ᱾ ᱟᱨ ᱱᱚᱣᱟ ᱠᱚ ᱡᱚᱛᱚ ᱟᱹᱠᱷ ᱵᱟᱜᱟᱱ ᱠᱟᱱᱟ᱾ ᱛᱚ, ᱢᱩᱪᱟᱹᱫ ᱫᱷᱟᱹᱨᱤᱡ ᱟᱞᱮ ᱚᱡᱳᱫᱤᱭᱟᱹ ᱵᱩᱨᱩ ᱞᱮ ᱥᱮᱴᱮᱨ ᱮᱱᱟ᱾ ᱟᱨ ᱱᱚᱜᱼᱚᱭ ᱮᱢ ᱧᱮᱞᱮᱜᱼᱟ, ᱱᱚᱣᱟ ᱦᱤᱞᱴᱚᱯ ᱨᱟᱠᱟᱵ ᱦᱩᱭᱩᱜ ᱠᱟᱱᱟ᱾ ᱦᱤᱞᱴᱚᱯ ᱨᱮᱭᱟᱜ ᱨᱟᱥᱛᱟ᱾ ᱱᱚᱣᱟ ᱫᱚ ᱡᱟᱦᱟᱸ ᱞᱮᱠᱟ ᱵᱟᱲᱟᱭᱚᱜ ᱠᱟᱱᱟ ᱡᱮ ᱮᱥᱵᱟᱜᱽ ᱠᱚ ᱢᱮᱛᱟᱜᱼᱟ᱾ ᱟᱨ ᱮᱛᱚᱦᱚᱵ ᱠᱷᱚᱱᱟᱜ ᱱᱚᱰᱮᱱᱟᱜ ᱨᱟᱥᱛᱟ ᱰᱟᱦᱟᱨ ᱱᱚᱣᱟ ᱢᱟᱲᱟᱝ ᱵᱷᱤᱰᱤᱭᱳ ᱠᱚᱨᱮ ᱵᱚᱱ ᱧᱮᱞ ᱵᱟᱲᱟ ᱟᱠᱟᱫ ᱜᱮᱭᱟ᱾ ᱟᱨ ᱮᱱᱛᱮ ᱨᱮᱦᱚᱸ ᱟᱨᱚ ᱫᱚᱦᱲᱟ ᱠᱟᱨᱛᱮ ᱩᱫᱩᱜ ᱦᱩᱭᱩᱜ ᱠᱟᱱᱟ᱾ ᱞᱚᱦᱚᱨᱤᱭᱟ ᱰᱮᱢ ᱫᱚ ᱱᱚᱰᱮ ᱜᱮ᱾ ᱦᱮᱸ, ᱚᱱᱟ ᱫᱚ᱾ ᱟᱪᱪᱷᱟ, ᱟᱪᱪᱷᱟ, ᱚᱱᱟ ᱧᱮᱞᱚᱜ ᱠᱟᱱᱟ, ᱚᱱᱟ ᱜᱮ ᱞᱚᱦᱚᱨᱤᱭᱟ ᱰᱮᱢ᱾ ᱟᱹᱰᱤ ᱢᱚᱡᱽ᱾ ᱢᱩᱪᱟᱹᱫ ᱫᱷᱟᱹᱨᱤᱡ ᱱᱚᱜᱼᱚᱭ ᱵᱚᱱ ᱧᱮᱞᱮᱜᱼᱟ, ᱵᱟᱜᱽᱢᱩᱱᱰᱤ BDO office ᱱᱚᱜᱼᱚᱭ ᱱᱚᱰᱮ᱾ ᱟᱨ ᱱᱚᱰᱮ ᱜᱮ ᱱᱚᱜᱼᱚᱭ ᱜᱟᱹᱰᱤ ᱵᱚᱱ ᱛᱤᱸᱜᱩ ᱠᱮᱜᱼᱟ, ᱱᱚᱜᱼᱚᱭ ᱵᱚᱱ ᱧᱮᱞᱮᱜᱼᱟ, ᱱᱚᱰᱮ ᱜᱮ ᱜᱟᱹᱰᱤ ᱛᱤᱸᱜᱩ ᱦᱩᱭᱱᱟ᱾ ᱚᱸᱰᱮ ᱵᱚᱱ ᱧᱮᱞᱮᱜᱼᱟ ᱦᱟᱹᱱᱠᱩ ᱟᱹᱰᱤ ᱥᱟᱺᱜᱤᱧ ᱨᱮ ᱠᱟᱹᱴᱤᱡ ᱠᱚ ᱧᱮᱞᱚᱜ ᱠᱟᱱᱟ᱾ ᱛᱮᱦᱮᱧᱟᱜ ᱡᱟᱦᱟᱸ ᱟᱥᱟ ᱥᱮᱱ ᱠᱷᱚᱱ ᱱᱚᱰᱮᱱᱟᱜ ᱠᱟᱹᱢᱤ ᱦᱚᱨᱟ ᱠᱚ ᱥᱟᱯᱲᱟᱣ ᱟᱠᱟᱫ ᱫᱚ, ᱚᱱᱟ ᱚᱞᱨᱮᱰᱤ ᱠᱚ ᱮᱦᱚᱵ ᱟᱠᱟᱫᱼᱟ᱾ ᱟᱨ ᱵᱟᱹᱠᱤ ᱱᱚᱜᱼᱚᱭ BDO office ᱵᱚᱱ ᱱᱚᱰᱮ ᱥᱮᱴᱮᱨ ᱦᱩᱭᱱᱟ ᱵᱟᱜᱽᱢᱩᱱᱰᱤ ᱵᱞᱚᱠ᱾ ᱟᱨ ᱛᱮᱦᱮᱧ ᱡᱟᱦᱟᱸ ᱱᱚᱣᱟ ᱟᱥᱟ ᱥᱚᱝᱜᱚᱴᱷᱚᱱ ᱯᱟᱦᱴᱟ ᱥᱮᱱ ᱠᱷᱚᱱ ᱡᱟᱦᱟᱸ ᱠᱟᱹᱢᱤ ᱦᱚᱨᱟ, ᱱᱚᱣᱟ ᱫᱚ ᱚᱞᱨᱮᱰᱤ ᱮᱛᱚᱦᱚᱵ ᱟᱠᱟᱱᱟ᱾ ᱟᱨ ᱮᱱᱠᱷᱟᱱ ᱪᱚᱞᱚ, ᱟᱵᱚ ᱱᱚᱜᱼᱚᱭ ᱵᱚᱱ ᱧᱮᱞᱮᱜᱼᱟ ᱦᱟᱱᱛᱮ, ᱚᱱᱛᱮ ᱜᱮᱵᱚᱱ ᱛᱟᱲᱟᱢ ᱠᱮᱜᱼᱟ᱾ ᱟᱨ ᱵᱟᱹᱠᱤ ᱡᱟᱦᱟᱸ ᱟᱵᱚᱣᱟᱜ ᱠᱟᱹᱢᱤ ᱠᱟᱱᱟ, ᱚᱱᱟ ᱱᱤᱛᱚᱜ ᱜᱮ ᱱᱚᱰᱮ ᱥᱴᱟᱨᱴ ᱦᱩᱭᱩᱜᱼᱟ ᱥᱯᱚᱴ ᱨᱮ᱾ ᱟᱨ ᱵᱟᱹᱠᱤ ᱛᱮᱦᱮᱧᱟᱜ ᱵᱷᱤᱰᱤᱭᱳ ᱟᱵᱚ ᱵᱚᱱ ᱧᱮᱞ ᱧᱟᱢᱟ ᱦᱟᱸᱜ ᱱᱚᱣᱟ ᱥᱟᱶᱛᱟ ᱮᱵᱷᱮᱱ ᱪᱮᱱᱮᱞ ᱨᱮ᱾ ᱦᱳᱭ ᱢᱟ᱾ আদিবাসী গ্রামের বেআইনি মদের ভাটি বন্ধ করতে হবে। করতে হবে, করতে হবে। আদিবাসী গ্রামের বেআইনি মদ ভাটি বন্ধ করতে হবে। করতে হবে, করতে হবে। ᱱᱚᱰᱮ ᱟᱞᱮ ᱵᱟᱜᱽᱢᱩᱱᱰᱤ ᱵᱤᱫᱷᱟᱱ ᱥᱚᱵᱷᱟ ᱡᱟᱦᱟᱸ ᱮᱨᱤᱭᱟ ᱨᱮ ᱚᱱᱠᱟᱱᱟᱜ ᱡᱟᱦᱟᱸ ᱞᱮᱠᱟ ᱟᱞᱮᱭᱟᱜ ᱫᱟᱜ ᱠᱚ ᱥᱮ ᱦᱚᱨ ᱠᱚ ᱥᱮ ᱚᱱᱠᱟᱱᱟᱜ ᱟᱨᱚ ᱡᱟᱦᱟᱸ ᱞᱮᱠᱟ ᱯᱚᱨᱤᱥᱛᱷᱤᱛᱤ ᱟᱞᱮᱭᱟᱜ ᱱᱚᱰᱮ ᱞᱳᱠᱟᱞ ᱮᱨᱤᱭᱟ ᱨᱮ ᱵᱟᱜᱽᱢᱩᱱᱰᱤ ᱵᱞᱚᱠ ᱢᱮᱱᱫᱚ ᱢᱟᱱᱮ ᱵᱤᱫᱷᱟᱱ ᱥᱚᱵᱷᱟ ᱮᱨᱤᱭᱟ ᱨᱮ ᱚᱱᱠᱟᱱᱟᱜ, ᱱᱚᱣᱟ ᱤᱭᱟᱹ᱾ ᱛᱚ ᱜᱚᱢᱠᱮ, ᱜᱚᱢᱠᱮ, ᱛᱮᱦᱮᱧᱟᱜ ᱡᱟᱦᱟᱸ ᱰᱮᱴ ᱠᱟᱱᱟ, ᱱᱚᱣᱟ ᱫᱚ ᱱᱚᱣᱟ ᱵᱟᱜᱽᱢᱩᱱᱰᱤ ᱵᱞᱚᱠ ᱢᱚᱛᱚ ᱨᱮᱜᱮ ᱱᱚᱣᱟ ᱠᱟᱹᱢᱤ ᱯᱮ ᱠᱟᱹᱢᱤ ᱠᱮᱜᱼᱟ ᱥᱮ ᱯᱟᱸᱪ ᱨᱟᱡᱽ ᱨᱮ ᱥᱮ ᱥᱟᱛ ᱨᱟᱡᱽ ᱨᱮ ᱱᱚᱝᱠᱟ ᱥᱮᱸᱫᱽᱨᱟ ᱨᱮᱱᱟᱜ ᱠᱟᱹᱢᱤ ᱠᱟᱱᱟ ᱥᱮ ᱜᱚᱴᱟ ᱜᱮ ᱱᱚᱣᱟ ᱠᱟᱹᱢᱤ ᱦᱩᱭ ᱟᱠᱟᱱᱟ? ᱱᱚᱣᱟ ᱠᱟᱹᱢᱤ ᱫᱚ ᱛᱚ ᱢᱩᱪᱟᱹᱫ ᱫᱷᱟᱹᱨᱤᱡ ᱱᱚᱰᱮ ᱛᱮᱦᱮᱧ ᱥᱟᱶᱛᱟ ᱮᱵᱷᱮᱱ ᱡᱟᱦᱟᱸ ᱥᱮᱴᱮᱨ ᱦᱩᱭ ᱞᱮᱱᱟ ᱱᱚᱣᱟ ᱯᱩᱨᱩᱞᱤᱭᱟᱹ ᱵᱟᱜᱽᱢᱩᱱᱰᱤ ᱵᱞᱚᱠ ᱨᱮ, ᱟᱨ ᱛᱮᱦᱮᱧᱟᱜ ᱱᱚᱣᱟ ᱱᱮᱦᱚᱨ ᱛᱟᱦᱮᱸ ᱠᱟᱱᱟ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ, ᱛᱚ ᱚᱱᱟᱜᱮ ᱛᱮᱦᱮᱧᱟᱜ ᱠᱟᱹᱢᱤ ᱦᱚᱨᱟ ᱱᱚᱰᱮ ᱜᱮ ᱢᱩᱪᱟᱹᱫ ᱮᱱᱟ᱾ ᱟᱨ ᱮᱱᱠᱷᱟᱱ ᱪᱚᱞᱚ ᱟᱵᱚ ᱦᱚᱸ ᱟᱵᱚ ᱚᱲᱟᱜ ᱵᱚ ᱫᱤᱥᱚᱢ ᱵᱚ ᱨᱩᱣᱟᱹᱲᱟ᱾ ᱟᱨ ᱦᱳᱭ, ᱚᱱᱟᱜᱮ ᱛᱮᱦᱮᱧᱟᱜ ᱡᱟᱦᱟᱸ ᱱᱚᱣᱟ ᱠᱟᱹᱢᱤ ᱦᱚᱨᱟ, ᱱᱚᱣᱟ ᱢᱤᱫ ᱵᱟᱨ ᱠᱞᱤᱯ ᱱᱚᱰᱮ ᱵᱚᱱ ᱧᱮᱞ ᱠᱮᱜᱼᱟ᱾ ᱟᱨ ᱵᱟᱹᱠᱤ ᱵᱷᱤᱰᱤᱭᱳ ᱫᱚ ᱦᱟᱸᱜ ᱱᱚᱣᱟ ᱟᱵᱚ ᱥᱟᱶᱛᱟ ᱮᱵᱷᱮᱱ ᱪᱮᱱᱮᱞ ᱨᱮᱵᱚᱱ ᱧᱟᱢᱟ᱾ ᱟᱨ ᱪᱚᱞᱚ ᱚᱱᱠᱟᱜᱮ ᱟᱨᱚ ᱥᱟᱶᱛᱟ ᱮᱵᱷᱮᱱ ᱱᱚᱣᱟ ᱫᱟᱬᱟᱭ ᱮᱦᱚᱵ ᱠᱮᱜᱼᱟᱭ᱾ ᱮᱱᱠᱷᱟᱱ ᱪᱚᱞᱚ, ᱫᱩᱠ ᱨᱮ ᱥᱩᱠ ᱨᱮ ᱯᱷᱳᱱ ᱛᱟᱵᱚᱱ ᱯᱮ᱾ ᱟᱨ ᱚᱵᱚᱥᱥᱚ ᱟᱹᱞᱤᱧ ᱚᱠᱛᱚ ᱠᱟᱛᱮᱫ ᱥᱚᱦᱚᱨ ᱥᱮᱴᱮᱨ ᱞᱤᱧ ᱛᱟᱦᱮᱱᱟ᱾ ᱮᱱᱠᱷᱟᱱ ᱪᱚᱞᱚ᱾ ᱛᱚ ᱦᱚᱸᱜᱼᱚᱭ ᱵᱚᱱ ᱧᱮᱞᱮᱜᱼᱟ, ᱱᱚᱣᱟ ᱡᱟᱦᱟᱸ ᱫᱷᱤᱨᱤ ᱛᱮ ᱛᱚᱞ ᱧᱮᱞᱚᱜ ᱠᱟᱱ ᱫᱚ, ᱱᱚᱣᱟ ᱛᱚᱞ ᱫᱚ ᱞᱳᱣᱟᱨ ᱰᱮᱢ ᱨᱮᱭᱟᱜ ᱛᱚᱞ ᱠᱟᱱᱟ᱾ ᱟᱨ ᱱᱚᱜᱼᱚ ᱱᱟᱥᱟ ᱡᱟᱦᱟᱸ ᱡᱚᱡᱚᱢ ᱛᱤ ᱯᱟᱦᱴᱟ ᱨᱮ, ᱠᱟᱹᱴᱤᱡ ᱪᱟᱞᱟ ᱵᱟᱭ ᱧᱮᱞᱚᱜ ᱠᱟᱱᱟ ᱤᱭᱟᱹ, ᱱᱚᱣᱟ ᱡᱚᱡᱚᱢ ᱛᱤ ᱯᱟᱦᱴᱟ ᱡᱟᱦᱟᱸ ᱱᱚᱜᱼᱚ ᱞᱳᱣᱟᱨ ᱰᱮᱢ, ᱱᱚᱜᱼᱚᱭ ᱫᱷᱤᱨᱤ ᱛᱚᱞ, ᱚᱱᱟ ᱨᱮᱭᱟᱜ ᱡᱚᱡᱚᱢ ᱛᱤ ᱯᱟᱦᱴᱟ ᱨᱮᱜᱮ ᱢᱮᱱᱟᱜ ᱟᱠᱟᱫᱟ ᱞᱳᱦᱳᱨᱤᱭᱟ ᱰᱮᱢ, ᱡᱟᱦᱟᱸ ᱫᱚ ᱦᱟᱸᱜ ᱠᱟᱹᱴᱤᱡ ᱠᱟᱹᱴᱤᱡ ᱚᱸᱰᱮ ᱵᱚᱱ ᱧᱮᱞᱮᱜᱼᱟ, ᱫᱟᱜ ᱛᱮᱫ ᱠᱟᱹᱴᱤᱡ ᱧᱮᱞᱚᱜ ᱠᱟᱱᱟ᱾ ᱚᱱᱟᱜᱮ ᱦᱩᱭᱩᱜ ᱠᱟᱱᱟ ᱞᱳᱦᱳᱨᱤᱭᱟ ᱰᱮᱢ᱾ ᱟᱨ ᱱᱚᱣᱟ ᱪᱮᱛᱟᱱ ᱨᱮᱜᱮ ᱱᱚᱜᱼᱚᱭ ᱞᱮᱸᱜᱟ ᱯᱟᱦᱴᱟ ᱨᱮ ᱱᱚᱣᱟ ᱫᱚ ᱦᱩᱭᱩᱜ ᱠᱟᱱᱟ ᱞᱳᱣᱟᱨ ᱰᱮᱢ᱾ ᱟᱨ ᱪᱚᱞᱚ, ᱚᱱᱟᱜᱮ ᱱᱚᱣᱟ ᱠᱟᱹᱴᱤᱡ ᱵᱷᱚᱭᱮᱥ ᱨᱮᱠᱚᱨᱰ ᱦᱩᱭᱱᱟ, ᱠᱞᱤᱭᱟᱨᱞᱤ ᱵᱷᱚᱭᱮᱥ ᱵᱟᱭ ᱟᱸᱡᱚᱢᱚᱜ ᱠᱟᱱ ᱛᱟᱦᱮᱱᱟᱭ ᱱᱚᱣᱟ ᱜᱟᱹᱰᱤ ᱪᱮᱛᱟᱱ ᱨᱮ᱾ ᱮᱱᱠᱷᱟᱱ ᱪᱚᱞᱚ, ᱟᱨ ᱦᱚᱸᱜᱼᱚᱭ ᱱᱚᱣᱟ ᱠᱟᱹᱴᱤᱡ ᱱᱚᱜᱼᱚᱭ ᱪᱮᱛᱟᱱ ᱞᱮ ᱨᱟᱠᱟᱵ ᱮᱱ, ᱟᱨ ᱨᱟᱠᱟᱵ ᱠᱟᱛᱮ ᱦᱚᱸᱜᱼᱚᱭ ᱧᱮᱞ ᱧᱟᱢᱮᱫᱼᱟ ᱯᱮ, ᱱᱚᱣᱟ ᱡᱟᱦᱟᱸ ᱧᱮᱞᱚᱜ ᱠᱟᱱᱟ, ᱱᱚᱣᱟ ᱫᱚ ᱞᱚᱦᱚᱨᱤᱭᱟ ᱰᱮᱢ ᱨᱮᱭᱟᱜ ᱫᱟᱜ ᱧᱮᱞᱚᱜ ᱠᱟᱱᱟ᱾ ᱟᱨ ᱦᱚᱸᱜᱼᱚᱭ ᱵᱚᱱ ᱧᱮᱞᱮᱫᱼᱟ, ᱡᱟᱦᱟᱸ ᱫᱚ ᱱᱚᱣᱟ ᱞᱳᱣᱟᱨ ᱰᱮᱢ ᱥᱮᱱ ᱞᱮ ᱨᱟᱠᱟᱵ ᱪᱟᱞᱟᱜ ᱠᱟᱱᱟ᱾ ᱱᱚᱣᱟ ᱫᱚ ᱞᱳᱣᱟᱨ ᱰᱮᱢ᱾ ᱵᱟᱝ, ᱵᱟᱝ, ᱱᱚᱣᱟ ᱫᱚ ᱤᱭᱟᱹ᱾ ᱱᱚᱣᱟ ᱫᱚ ᱞᱚᱦᱚᱨᱤᱭᱟ ᱰᱮᱢ᱾ ᱱᱚᱣᱟ, ᱚᱱᱟ ᱫᱚ ᱟᱯᱟᱨ ᱰᱮᱢ᱾ ᱵᱟᱝ, ᱱᱚᱣᱟ ᱫᱚ ᱞᱚᱦᱚᱨᱤᱭᱟ ᱰᱮᱢ᱾ ᱱᱚᱣᱟ ᱫᱚ ᱞᱚᱦᱚᱨᱤᱭᱟ ᱜᱮ᱾ ᱪᱚᱞᱚ ᱵᱚᱱ ᱧᱟᱢᱟ ᱦᱟᱸᱜ᱾ ᱟᱪᱪᱷᱟ, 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 ᱟᱪᱪᱷᱟ᱾ ᱱᱚᱜᱼᱚᱭ ᱱᱚᱰᱮ ᱞᱟᱛᱟᱨ ᱥᱮᱫ, ᱚᱱᱟ ᱵᱩᱨᱩ ᱪᱚᱴ ᱠᱷᱚᱱ ᱞᱟᱛᱟᱨ ᱥᱮᱫ ᱨᱮᱱᱟᱜ ᱵᱷᱤᱭᱩ ᱵᱚᱱ ᱧᱮᱞᱮᱜᱼᱟ᱾ ᱠᱟᱹᱴᱤᱡ ᱠᱟᱹᱴᱤᱡ ᱧᱮᱞᱚᱜ ᱠᱟᱱᱟ᱾ ᱡᱟᱦᱟᱸ ᱵᱚᱱ ᱧᱮᱞ ᱧᱟᱢ ᱠᱮᱜᱼᱟ, ᱚᱱᱟ ᱫᱚ ᱞᱚᱦᱚᱨᱤᱭᱟ ᱰᱮᱢ᱾ ᱛᱚ ᱱᱤᱛᱚᱜ ᱱᱚᱜᱼᱚᱭ ᱵᱚᱱ ᱧᱮᱞᱮᱜᱼᱟ, ᱟᱞᱮ ᱱᱚᱰᱮ ᱞᱮ ᱛᱤᱸᱜᱩ ᱟᱠᱟᱱᱟ, ᱡᱟᱦᱟᱸ ᱫᱚ ᱞᱳᱣᱟᱨ ᱰᱮᱢ ᱠᱟᱱᱟ᱾ ᱱᱚᱣᱟ ᱚᱸᱰᱮ ᱠᱟᱹᱴᱤᱡ ᱞᱮ ᱛᱤᱸᱜᱩᱭᱮᱱᱟ᱾ ᱟᱨ ᱦᱟᱱᱮ ᱦᱟᱱᱛᱮ ᱵᱚᱱ ᱧᱮᱞᱮᱜᱼᱟ, ᱱᱚᱣᱟ ᱫᱚ ᱦᱟᱸᱜ ᱚᱱᱟ ᱞᱚᱦᱚᱨᱤᱭᱟ ᱰᱮᱢ, ᱚᱱᱮ ᱦᱟᱱᱛᱮ ᱞᱟᱛᱟᱨ ᱥᱮᱫ ᱵᱚᱱ ᱧᱮᱞ ᱧᱟᱢ, ᱚᱱᱟ ᱫᱚ ᱦᱩᱭᱩᱜ ᱠᱟᱱᱟ ᱞᱚᱦᱚᱨᱤᱭᱟ ᱰᱮᱢ᱾ ᱟᱨ ᱚᱱᱟ ᱦᱚᱸᱜᱼᱚᱭ ᱫᱷᱤᱨᱤ ᱡᱟᱦᱟᱸ ᱵᱚᱱ ᱧᱮᱞᱮᱫᱼᱟ ᱛᱚᱞ, ᱚᱱᱟ ᱫᱚ ᱦᱩᱭᱩᱜ ᱠᱟᱱᱟ ᱞᱳᱣᱟᱨ ᱰᱮᱢ᱾ ᱟᱨ ᱚᱸᱰᱮ ᱜᱮ ᱠᱟᱹᱴᱤᱡ ᱱᱚᱜᱼᱚᱭ ᱛᱤᱸᱜᱩ ᱠᱟᱛᱮᱫ ᱥᱩᱴ ᱦᱟᱛᱟᱣ ᱦᱩᱭᱩᱜ ᱠᱟᱱᱟ᱾ ᱛᱚ ᱚᱸᱰᱮ ᱵᱷᱚᱭᱮᱥ ᱨᱮᱭᱟᱜ ᱠᱟᱹᱴᱤᱡ ᱯᱨᱚᱵᱞᱮᱢ ᱛᱟᱦᱮᱸ ᱠᱟᱱᱟ, ᱛᱚ ᱤᱱᱟᱹ ᱞᱟᱹᱜᱤᱫ ᱛᱮ ᱠᱟᱹᱴᱤᱡ ᱟᱞᱟᱫᱟ ᱛᱮ ᱵᱷᱚᱭᱮᱥ ᱮᱢ ᱦᱩᱭᱩᱜ ᱠᱟᱱᱟ᱾ ᱟᱨ ᱱᱚᱜᱼᱚᱭ ᱵᱚᱱ ᱧᱮᱞᱮᱜᱼᱟ ᱱᱚᱣᱟ ᱵᱮᱠ ᱠᱮᱢᱮᱨᱟ ᱛᱮ ᱞᱳᱣᱟᱨ ᱰᱮᱢ ᱨᱮᱱᱟᱜ ᱟᱨ ᱱᱚᱜᱼᱚᱭ ᱞᱚᱦᱚᱨᱤᱭᱟ ᱰᱮᱢ ᱨᱮᱭᱟᱜ᱾ ᱟᱨ ᱱᱚᱣᱟ ᱠᱷᱚᱱ ᱟᱨᱚ ᱚᱱᱛᱮ ᱵᱚᱱ ᱧᱮᱞᱮᱜᱼᱟ, ᱦᱟᱱᱮ ᱦᱟᱱᱛᱮ ᱠᱟᱹᱴᱤᱡ ᱯᱟᱨᱟ ᱵᱩᱨᱩ ᱞᱮᱠᱟ ᱟᱨᱚ ᱚᱱᱟ ᱥᱟᱵ ᱢᱩᱪᱟᱹᱫ ᱨᱮ ᱧᱮᱞᱚᱜ ᱠᱟᱱᱟ᱾ ᱟᱨ ᱱᱚᱸᱰᱮᱱᱟᱜ ᱜᱮᱴ ᱫᱚ ᱦᱟᱸᱜ ᱥᱤᱧ ᱛᱟᱦᱮᱸ ᱠᱟᱱᱟ, ᱛᱚ ᱱᱚᱸᱰᱮ ᱠᱷᱚᱱ ᱟᱨᱚ ᱟᱞᱮ ᱨᱤᱴᱟᱨᱱᱚᱜ ᱠᱟᱱᱟᱞᱮ, ᱡᱟᱦᱟᱸ ᱪᱮᱛᱟᱱ ᱧᱚᱜ ᱛᱮᱞᱮ ᱪᱟᱞᱟᱜ ᱠᱟᱱᱟ᱾ ᱱᱚᱜᱼᱚᱭ ᱵᱚᱱ ᱧᱮᱞᱮᱜᱼᱟ ᱚᱸᱰᱮ ᱜᱮᱴ ᱥᱤᱧ ᱜᱮᱭᱟ᱾ ᱛᱚ ᱱᱚᱸᱰᱮ ᱟᱞᱮ ᱵᱟᱞᱮ ᱯᱟᱨᱚᱢ ᱫᱟᱲᱮᱭᱟᱫᱟ, ᱡᱟᱦᱟᱸ ᱫᱚ ᱟᱨᱚ ᱱᱚᱸᱰᱮ ᱠᱷᱚᱱᱞᱮ ᱨᱤᱴᱟᱨᱱ ᱠᱟᱱᱟ, ᱟᱨᱚ ᱚᱱᱟ ᱪᱮᱛᱟᱱ ᱛᱮ ᱟᱨᱚ ᱨᱟᱥᱛᱟ ᱢᱮᱱᱟᱜᱼᱟ, ᱱᱚᱣᱟ ᱛᱮ ᱟᱞᱮ ᱞᱮ ᱪᱟᱞᱟᱜ ᱠᱟᱱᱟ᱾ ᱱᱚᱜᱼᱚᱭ ᱵᱚᱱ ᱧᱮᱞᱮᱜᱼᱟ᱾ ᱦᱚᱸᱜᱼᱚ ᱱᱟ ᱫᱚ ᱫᱷᱤᱨᱤ ᱫᱚ ᱵᱟᱝ ᱠᱟᱱᱟ, ᱱᱚᱣᱟ ᱢᱟ ᱤᱭᱟᱹ ᱠᱟᱱᱟ, ᱡᱟᱢ ᱟᱠᱟᱫᱟ ᱠᱚ ᱛᱚ᱾ ᱟᱪᱪᱷᱟ, ᱟᱪᱪᱷᱟ, ᱥᱤᱢᱤᱴ ᱠᱚ ᱡᱟᱢ ᱟᱠᱟᱫᱟ ᱱᱚᱣᱟ ᱫᱚ᱾ ᱪᱤᱠᱟᱹᱛᱮ ᱦᱚᱸᱜᱼᱚ ᱱᱟ ᱯᱟᱭᱤᱯ ᱵᱚᱱ ᱧᱮᱞᱮᱜᱼᱟ, ᱠᱟᱹᱴᱤᱡ ᱠᱟᱹᱴᱤᱡ ᱯᱟᱭᱤᱯ ᱞᱟᱜᱟᱣ ᱢᱮᱱᱟᱜᱼᱟ, ᱡᱟᱦᱟᱸ ᱫᱚ ᱫᱟᱜ ᱮ ᱱᱚᱛᱮ ᱚᱰᱚᱠ ᱫᱟᱲᱮᱭᱟᱜ ᱢᱟ ᱫᱟᱜ᱾ ᱟᱨ ᱡᱟᱦᱟᱸ ᱵᱩᱨᱩ ᱨᱮᱭᱟᱜ ᱫᱟᱜ ᱠᱟᱱᱟ, ᱚᱱᱟ ᱡᱟᱦᱟᱸᱛᱮ ᱡᱮᱢᱚᱱ ᱚᱰᱚᱠ ᱫᱟᱲᱮᱭᱟᱜ ᱢᱟ, ᱚᱱᱟ ᱞᱟᱹᱜᱤᱫ ᱛᱮ ᱱᱚᱜᱼᱚᱭ ᱵᱚᱱ ᱧᱮᱞᱮᱜᱼᱟ, ᱚᱸᱰᱮ ᱠᱟᱹᱴᱤᱡ ᱠᱟᱹᱴᱤᱡ ᱫᱷᱤᱨᱤ ᱞᱟᱜᱟᱣ, ᱤᱭᱟᱹ, ᱯᱟᱭᱤᱯ ᱞᱟᱜᱟᱣ ᱢᱮᱱᱟᱜ ᱟᱠᱟᱫᱟ᱾ ᱟᱨ ᱵᱟᱹᱠᱤ ᱱᱚᱜᱼᱚᱭ ᱱᱚᱝᱠᱟ ᱵᱷᱤᱭᱩ᱾ ᱞᱟᱛᱟᱨ ᱨᱮ ᱵᱚᱱ ᱟᱹᱪᱩᱨ ᱮᱱᱟ᱾ ᱟᱪᱪᱷᱟ, ᱟᱪᱪᱷᱟ, ᱟᱨᱚ ᱪᱮᱛᱟᱱ ᱨᱟᱠᱟᱵ ᱦᱩᱭᱩᱜ ᱛᱟᱵᱚᱱᱟ? ᱚ᱾ ᱛᱤᱱᱟᱹᱜ ᱪᱮᱛᱟᱱ ᱵᱚᱱ ᱨᱟᱠᱟᱵ ᱟᱠᱟᱱᱟ, ᱦᱮᱸ? ᱟᱨᱚ ᱪᱮᱛᱟᱱ ᱵᱚᱱ ᱨᱟᱠᱟᱵ ᱟᱠᱟᱱᱟ᱾ ᱟᱪᱪᱷᱟ᱾ ᱧᱮᱞᱮᱫᱼᱟ ᱢᱤᱫᱴᱮᱱ ᱨᱟᱥᱛᱟ, ᱚᱸᱰᱮ ᱪᱟᱞᱟᱣ ᱦᱩᱭ ᱞᱮᱱᱟ᱾ ᱟᱨ ᱱᱚᱸᱰᱮ ᱠᱷᱚᱱᱟᱜ ᱯᱩᱨᱟᱹᱯᱩᱨᱤ ᱧᱮᱞ ᱧᱟᱢᱚᱜ ᱠᱟᱱᱟ᱾ ᱟᱪᱪᱷᱟ, ᱚᱱᱟ ᱵᱚᱱ ᱧᱮᱞ ᱧᱟᱢᱮᱫ ᱫᱚ, ᱱᱚᱜᱼᱚᱭ ᱵᱚᱱ ᱧᱮᱞ ᱧᱟᱢᱮᱫ᱾ ᱱᱚᱜᱼᱚᱭ ᱵᱚᱱ ᱧᱮᱞᱮᱫᱼᱟ ᱛᱟᱭᱚᱢ᱾ ᱛᱚ ᱦᱚᱸᱜᱼᱚᱭ ᱱᱚᱰᱮ ᱟᱨᱦᱚᱸ ᱵᱚᱱ ᱧᱮᱞᱮᱫᱼᱟ ᱞᱳᱣᱟᱨ ᱰᱮᱢ᱾ ᱱᱚᱣᱟ ᱫᱚ ᱢᱤᱫ ᱵᱷᱤᱭᱩ ᱯᱚᱭᱮᱱᱴ ᱡᱮᱵᱚᱱ ᱢᱮᱱ ᱫᱟᱲᱮᱭᱟᱜᱼᱟ᱾ ᱱᱚᱣᱟ ᱵᱷᱤᱭᱩ ᱯᱚᱭᱮᱱᱴ ᱨᱮ ᱟᱞᱮ ᱛᱤᱸᱜᱩ ᱢᱮᱱᱟᱜ ᱟᱠᱟᱫ ᱞᱮᱭᱟ᱾ ᱟᱨ ᱦᱟᱱᱮ ᱦᱟᱱᱛᱮ ᱮᱱᱟᱱ ᱡᱟᱦᱟᱸ ᱵᱚᱱ ᱧᱮᱞ ᱠᱮᱫ ᱫᱚ ᱞᱚᱦᱚᱨᱤᱭᱟ ᱰᱮᱢ, ᱟᱨ ᱱᱚᱣᱟ ᱫᱚ ᱦᱩᱭᱩᱜ ᱠᱟᱱᱟ ᱞᱳᱣᱟᱨ ᱰᱮᱢ᱾ ᱛᱚ ᱪᱚᱞᱚ ᱱᱚᱰᱮ ᱠᱷᱚᱱ ᱱᱚᱜᱼᱚᱭ ᱢᱤᱫᱴᱮᱱ ᱢᱮᱱ ᱠᱩᱞᱟᱹᱜᱼᱟ ᱵᱷᱤᱭᱩ ᱯᱚᱭᱮᱱᱴ ᱠᱟᱱᱟ, ᱱᱚᱰᱮ ᱠᱷᱚᱱᱟᱜ ᱵᱷᱤᱭᱩ ᱵᱚᱱ ᱧᱮᱞ ᱫᱟᱲᱮᱭᱟᱜ ᱠᱟᱱᱟ᱾ ᱟᱨ ᱮᱢᱱᱤ ᱛᱮ ᱟᱹᱭᱩᱵᱚᱜ ᱠᱟᱱ ᱛᱟᱦᱮᱱᱟ, ᱮᱱᱠᱷᱟᱱ ᱟᱹᱭᱩᱵ ᱟᱹᱭᱩᱵ ᱡᱚᱦᱚᱜ ᱨᱮᱭᱟᱜ ᱡᱟᱦᱟᱸ ᱞᱮᱠᱟᱱᱟᱜ ᱵᱷᱤᱰᱤᱭᱳ ᱱᱚᱜᱼᱚᱭ ᱵᱚᱱ ᱧᱮᱞᱮᱫᱼᱟ᱾ ᱟᱨ ᱱᱚᱰᱮ ᱠᱷᱚᱱ ᱜᱮ ᱱᱚᱜᱼᱚᱭ ᱢᱤᱫᱴᱮᱱ ᱯᱷᱨᱚᱱᱴ ᱠᱮᱢᱮᱨᱟ ᱛᱮ ᱠᱟᱹᱴᱤᱡ ᱦᱟᱛᱟᱣ ᱦᱩᱭᱱᱟ, ᱱᱚᱣᱟ ᱢᱤᱫ ᱵᱷᱤᱭᱩ ᱯᱚᱭᱮᱱᱴ ᱠᱷᱚᱱ ᱜᱮ ᱚᱸᱰᱮ ᱵᱚᱱ ᱧᱮᱞᱮᱫᱼᱟ᱾ ᱟᱨ ᱮᱱᱠᱷᱟᱱ ᱫᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱦᱳᱭ, ᱟᱨ ᱡᱟᱦᱟᱸᱭ ᱠᱚ ᱱᱚᱣᱟ ᱟᱡᱳᱫᱤᱭᱟᱹ ᱵᱩᱨᱩ ᱟᱵᱚ ᱵᱚ ᱦᱤᱡᱩᱜᱼᱟ, ᱛᱚ ᱦᱚᱸᱜᱼᱚ ᱱᱟ ᱢᱤᱫ ᱵᱷᱤᱭᱩ ᱯᱚᱭᱮᱱᱴ ᱠᱟᱱᱟ᱾ ᱛᱚ ᱱᱚᱣᱟ ᱵᱷᱤᱭᱩ ᱯᱚᱭᱮᱱᱴ ᱠᱷᱚᱱᱟᱜ ᱟᱵᱚ ᱦᱮᱡ ᱠᱟᱛᱮᱫ ᱱᱚᱜᱼᱚ ᱱᱚᱝᱠᱟ ᱵᱚᱱ ᱧᱮᱞ ᱫᱟᱲᱮᱭᱟᱜᱼᱟ, ᱡᱟᱦᱟᱸ ᱫᱚ ᱵᱟᱱᱟᱨ ᱰᱮᱢ ᱧᱮᱞ ᱧᱟᱢᱚᱜ ᱠᱟᱱᱟ ᱛᱟᱭᱚᱢ ᱥᱮᱱ, ᱞᱚᱦᱚᱨᱤᱭᱟ ᱰᱮᱢ ᱥᱟᱶᱛᱮ ᱱᱚᱣᱟ ᱞᱳᱣᱟᱨ ᱰᱮᱢ᱾ ᱛᱚ ᱡᱟᱦᱟᱸᱭ ᱠᱚ ᱱᱚᱰᱮ ᱦᱮᱡ ᱠᱟᱛᱮ ᱟᱵᱚ ᱱᱚᱝᱠᱟ ᱵᱟᱱᱟᱨ ᱰᱮᱢ ᱢᱤᱫ ᱥᱟᱶ ᱛᱮᱵᱚᱱ ᱧᱮᱞ ᱫᱟᱲᱮᱭᱟᱜᱼᱟ᱾ ᱟᱨ ᱱᱚᱰᱮ ᱠᱷᱚᱱ ᱜᱮ ᱡᱟᱹᱥᱛᱤ ᱜᱮ ᱡᱟᱹᱥᱛᱤ ᱦᱚᱲ ᱠᱚ ᱧᱮᱞ ᱜᱮᱭᱟ ᱠᱚ᱾ ᱛᱚ ᱚᱱᱟᱜᱮ ᱪᱚᱞᱚ ᱱᱚᱰᱮ ᱵᱚᱱ ᱧᱮᱞ ᱠᱮᱜᱼᱟ, ᱢᱤᱫ ᱠᱟᱹᱴᱤᱡ ᱥᱚᱴ ᱵᱚᱱ ᱦᱟᱛᱟᱣ ᱠᱮᱜᱼᱟ᱾ ᱮᱱᱠᱷᱟᱱ ᱪᱚᱞᱚ ᱟᱨᱚ ᱢᱟᱲᱟᱝ ᱥᱮᱱ ᱟᱵᱚ ᱵᱚ ᱞᱟᱦᱟ ᱤᱫᱤ ᱞᱮᱱ ᱜᱮ᱾ ᱰᱮᱢ ᱠᱷᱚᱱ ᱦᱤᱡᱩᱜ ᱟᱵᱚ, ᱦᱤᱡᱩᱜ ᱚᱠᱛᱚ ᱨᱮ ᱦᱚᱸᱜᱼᱚ ᱱᱚᱰᱮ ᱵᱷᱩᱣᱟᱹᱥ ᱢᱮᱱᱟᱜᱼᱟ᱾ ᱵᱷᱩᱣᱟᱹᱥ ᱢᱮᱱᱟᱜᱼᱟ᱾ ᱨᱟᱢᱞᱟᱞ ᱜᱚᱢᱠᱮ, ᱠᱟᱹᱴᱤᱡ ᱛᱤᱸᱜᱩᱭ ᱵᱮᱱ᱾ ᱚᱱᱟ ᱜᱮᱴ ᱫᱚ ᱡᱷᱤᱡ ᱵᱟᱹᱱᱩᱜᱼᱟ, ᱢᱮᱱᱠᱷᱟᱱ ᱚᱱᱟ ᱵᱷᱩᱣᱟᱹᱥ, ᱵᱩᱨᱩ ᱵᱷᱤᱛᱤᱨ ᱨᱮᱱᱟᱜ ᱵᱷᱩᱣᱟᱹᱥ᱾ ᱵᱩᱨᱩ ᱵᱷᱤᱛᱤᱨ ᱨᱮ ᱡᱟᱦᱟᱸ ᱵᱷᱩᱣᱟᱹᱥ, ᱚᱱᱟ ᱵᱷᱩᱣᱟᱹᱥ ᱢᱮᱱᱟᱜᱼᱟ᱾ ᱢᱮᱱᱠᱷᱟᱱ ᱱᱚᱣᱟ ᱛᱤᱱᱟᱹᱜ ᱥᱟᱺᱜᱤᱧ ᱪᱟᱞᱟᱣ ᱠᱟᱱᱟ, ᱚᱠᱚᱭᱟᱜ ᱦᱚᱸ ᱵᱟᱲᱟᱭ ᱵᱟᱹᱱᱩᱜᱼᱟ᱾ ᱵᱟᱲᱟᱭ ᱢᱮᱱᱟᱜᱼᱟ, ᱱᱚᱣᱟ ᱡᱟᱦᱟᱸᱭ ᱠᱚ ᱚᱸᱰᱮᱱ ᱠᱚ, ᱡᱟᱦᱟᱸᱭ ᱠᱚ ᱠᱟᱹᱢᱤ ᱠᱟᱫᱟ ᱥᱮ ᱡᱟᱦᱟᱸᱭ ᱠᱚ ᱱᱚᱰᱮ ᱠᱚ ᱢᱮᱱᱟᱜ ᱠᱚᱣᱟ, ᱫᱮᱠᱷᱵᱷᱟᱞ ᱟᱠᱚ, ᱩᱱᱠᱩ ᱠᱚ ᱵᱟᱲᱟᱭᱟ ᱡᱮ ᱱᱚᱣᱟ ᱵᱷᱩᱣᱟᱹᱥ ᱫᱚ ᱛᱤᱱᱟᱹᱜ ᱥᱟᱺᱜᱤᱧ ᱢᱮᱱᱟᱜᱼᱟ᱾ ᱛᱚ ᱱᱚᱜᱼᱚᱭ ᱵᱚᱱ ᱧᱮᱞᱮᱫᱼᱟ, ᱱᱚᱣᱟ ᱮᱠᱫᱚᱢ ᱵᱟᱜᱽᱢᱩᱱᱰᱤ ᱠᱷᱚᱱ ᱡᱟᱦᱟᱸ ᱵᱚᱱ ᱦᱤᱡᱩᱜᱼᱟ, ᱮᱠᱫᱚᱢ ᱪᱮᱛᱟᱱ, ᱡᱟᱦᱟᱸ ᱫᱚ ᱮᱠᱫᱚᱢ ᱪᱮᱛᱟᱱ ᱨᱟᱠᱟᱵ ᱠᱟᱛᱮᱫ ᱚᱱᱟ ᱵᱷᱩᱣᱟᱹᱥ ᱢᱮᱱᱟᱜ ᱟᱠᱟᱫᱟ᱾ ᱟᱨ ᱪᱚᱞᱚ, ᱚᱱᱟᱜᱮ ᱪᱟᱞᱟᱜ ᱪᱟᱞᱟᱜ ᱱᱚᱣᱟ ᱨᱩᱣᱟᱹᱲ ᱚᱠᱛᱚ ᱨᱮ ᱪᱮᱫ ᱠᱚᱵᱚᱱ ᱧᱮᱞ ᱧᱟᱢᱮᱜᱼᱟ᱾ ᱟᱪᱪᱷᱟ, ᱱᱚᱰᱮ ᱫᱚ ᱪᱮᱫ ᱠᱟᱱ ᱪᱚᱝ? ᱱᱚᱣᱟ ᱜᱮ ᱟᱯᱟᱨ ᱰᱮᱢ ᱠᱟᱱᱟ᱾ ᱟᱪᱪᱷᱟ, ᱟᱪᱪᱷᱟ᱾ ᱛᱚ ᱱᱚᱜᱼᱚᱭ ᱵᱚᱱ ᱧᱮᱞᱮᱜᱼᱟ, ᱱᱚᱣᱟ ᱜᱮ ᱟᱯᱟᱨ ᱰᱮᱢ ᱠᱟᱱᱟ, ᱦᱟᱱᱟ ᱫᱚ ᱞᱳᱣᱟᱨ ᱰᱮᱢ ᱛᱟᱦᱮᱸ ᱠᱟᱱᱟ᱾ ᱟᱨ ᱚᱱᱟ ᱞᱳᱣᱟᱨ ᱰᱮᱢ ᱞᱟᱛᱟᱨ ᱫᱚ ᱞᱳᱦᱚᱨᱤᱭᱟ᱾ ᱟᱨᱚ ᱞᱳᱦᱚᱨᱤᱭᱟ ᱰᱮᱢ ᱠᱟᱱᱟ, ᱤᱱᱟᱹᱛᱮ ᱟᱞᱮ ᱦᱚᱸ ᱠᱟᱹᱴᱤᱡ ᱠᱚᱱᱯᱷᱤᱭᱩᱡᱽ ᱨᱮᱞᱮ ᱛᱟᱦᱮᱸ ᱠᱟᱱᱟ᱾ ᱱᱚᱜᱼᱚᱭ ᱵᱚᱱ ᱧᱮᱞᱮᱜᱼᱟ᱾ ᱚᱱᱟ ᱜᱮᱛᱚ ᱢᱟᱨᱥᱟᱞ ᱠᱟᱛᱷᱟ᱾ ᱱᱚᱣᱟ ᱫᱚ ᱠᱟᱱᱟ ᱟᱯᱟᱨ ᱰᱮᱢ᱾ ᱱᱚᱣᱟ ᱟᱯᱟᱨ ᱰᱮᱢ ᱞᱟᱛᱟᱨ ᱥᱮᱫ ᱡᱩᱫᱤ ᱵᱚ ᱟᱬᱜᱚᱱᱟ, ᱡᱟᱦᱟᱸ ᱥᱮᱫ ᱞᱮ ᱨᱟᱠᱟᱵ ᱮᱱᱟ, ᱚᱱᱟ ᱫᱚ ᱞᱳᱣᱟᱨ ᱰᱮᱢ᱾ ᱦᱳᱭ ᱛᱚ, ᱞᱳᱣᱟᱨ ᱰᱮᱢ ᱠᱷᱚᱱ ᱞᱟᱛᱟᱨ ᱨᱮ ᱮᱠᱫᱚᱢ ᱡᱟᱦᱟᱸ ᱢᱮᱱᱟᱜᱼᱟ, ᱞᱟᱛᱟᱨ ᱨᱮ, ᱡᱟᱦᱟᱸ ᱫᱚ ᱞᱟᱛᱟᱨ ᱵᱷᱩᱢᱤ ᱯᱨᱤᱥᱴᱷᱚ ᱨᱮ, ᱚᱸᱰᱮ ᱫᱚ ᱢᱮᱱᱟᱜᱼᱟ ᱞᱳᱦᱚᱨᱤᱭᱟ ᱰᱮᱢ᱾ ᱞᱳᱦᱚᱨᱤᱭᱟ ᱰᱮᱢ ᱪᱮᱛᱟᱱ ᱨᱮᱫᱚ ᱦᱩᱭᱩᱜ ᱠᱟᱱᱟ ᱞᱳᱣᱟᱨ ᱰᱮᱢ, ᱟᱨ ᱞᱳᱣᱟᱨ ᱰᱮᱢ ᱪᱮᱛᱟᱱ ᱨᱮ ᱦᱩᱭᱩᱜ ᱠᱟᱱᱟ ᱟᱯᱟᱨ ᱰᱮᱢ, ᱮᱠᱫᱚᱢ ᱡᱟᱦᱟᱸ ᱟᱡᱚᱫᱤᱭᱟᱹ ᱵᱩᱨᱩ ᱠᱷᱚᱱ ᱮᱠᱫᱚᱢ ᱡᱚᱛᱚ ᱠᱷᱚᱱ ᱪᱮᱛᱟᱱ ᱨᱮ ᱱᱚᱣᱟ ᱰᱮᱢ ᱢᱮᱱᱟᱜᱼᱟ᱾ ᱛᱚ ᱱᱚᱜᱼᱚᱭ ᱵᱚᱱ ᱧᱮᱞ ᱠᱮᱜᱼᱟ, ᱡᱟᱦᱟᱸ ᱚᱱᱟ ᱠᱚᱱᱯᱷᱤᱭᱩᱡᱽ, ᱚᱱᱟ ᱦᱟᱸᱜ ᱞᱟᱹᱭ ᱦᱩᱭ ᱠᱟᱱᱟ, ᱚᱱᱟ ᱫᱚ ᱦᱟᱸᱜ ᱛᱟᱦᱮᱸ ᱠᱟᱱᱟ ᱞᱳᱣᱟᱨ ᱰᱮᱢ ᱟᱨ ᱱᱚᱣᱟ ᱫᱚ ᱦᱩᱭᱩᱜ ᱠᱟᱱᱟ ᱟᱯᱟᱨ ᱰᱮᱢ᱾ ᱱᱚᱜᱼᱚᱭ ᱵᱚᱱ ᱧᱮᱞᱮᱜᱼᱟ᱾ ᱟᱨ ᱚᱱᱟ ᱡᱟᱦᱟᱸ ᱞᱳᱣᱟᱨ ᱰᱮᱢ ᱠᱟᱱᱟ, ᱰᱮᱢ ᱞᱟᱛᱟᱨ ᱨᱮᱜᱮ ᱟᱨᱚ ᱞᱳᱦᱚᱨᱤᱭᱟ ᱰᱮᱢ᱾ ᱛᱚ ᱵᱟᱹᱠᱤ ᱱᱚᱜᱼᱚᱭ ᱵᱚᱱ ᱧᱮᱞᱮᱜᱼᱟ ᱱᱚᱰᱮᱱᱟᱜ᱾ ᱟᱪᱪᱷᱟ, ᱱᱚᱜᱼᱚᱭ ᱵᱚᱱ ᱧᱮᱞ ᱮᱫᱟ᱾ ᱛᱟᱦᱚᱞᱮ ᱢᱟᱲᱟᱝ ᱨᱮ ᱡᱟᱦᱟᱸ ᱵᱚᱱ ᱧᱮᱞ ᱞᱮᱫ ᱫᱚ, ᱡᱟᱦᱟᱸ ᱵᱚᱱ ᱞᱟᱹᱭᱟᱫ ᱵᱚᱱ ᱫᱚ ᱡᱮ ᱱᱚᱣᱟ ᱫᱚ ᱟᱯᱟᱨ ᱰᱮᱢ ᱠᱟᱱᱟ, ᱚᱱᱟ ᱫᱚ ᱦᱟᱸᱜ ᱟᱯᱟᱨ ᱰᱮᱢ ᱫᱚ ᱵᱟᱝ ᱠᱟᱱᱟ, ᱱᱚᱜᱼᱚ ᱱᱟ ᱠᱟᱱᱟ ᱟᱯᱟᱨ ᱰᱮᱢ ᱫᱚ᱾ ᱱᱮᱛᱟᱨ ᱫᱚ ᱵᱟᱝ ᱠᱚ ᱵᱚᱞᱚ ᱦᱚᱪᱚ ᱠᱟᱱᱟ, ᱵᱟᱭ ᱡᱟᱦᱟᱸ ᱠᱟᱱᱟ᱾ ᱵᱩᱨᱩ ᱪᱮᱛᱟᱱ ᱨᱮ ᱟᱞᱟᱜᱽ ᱫᱩᱱᱤᱭᱟᱹ᱾ ᱚᱱᱟ ᱥᱤᱥᱴᱮᱢ ᱛᱮ ᱚᱱᱟ ᱠᱚ ᱢᱟᱨᱥᱟᱞᱚᱜᱼᱟ, ᱚᱱᱟ ᱦᱳᱭ᱾ ᱟᱨ ᱵᱟᱹᱠᱤ ᱦᱚᱸᱜᱼᱚᱭ ᱟᱞᱮ ᱱᱩᱱᱟᱹᱜ ᱪᱮᱛᱟᱱ ᱨᱮ᱾ ᱟᱞᱮ ᱫᱚ ᱞᱳᱣᱟᱨ ᱰᱮᱢ ᱨᱮ᱾ ᱱᱚᱰᱮ ᱠᱷᱚᱱᱟᱜ ᱫᱟᱜ ᱠᱚ ᱟᱲᱟᱜᱟ ᱦᱟᱱᱟ ᱥᱮᱫ᱾ ᱛᱚ ᱡᱟᱦᱟᱸᱭ ᱠᱚᱵᱚᱱ ᱦᱤᱡᱩᱜᱼᱟ, ᱥᱟᱹᱨᱤᱜᱮ ᱚᱡᱳᱫᱤᱭᱟᱹ ᱵᱩᱨᱩ ᱫᱚ ᱧᱮᱧᱮᱞ ᱞᱮᱠᱟᱱᱟᱜ ᱡᱟᱭᱜᱟ ᱠᱟᱱ ᱜᱮᱭᱟ᱾ ᱟᱹᱰᱤ ᱠᱤᱪᱷᱩ ᱧᱮᱞ ᱛᱮᱭᱟᱜ ᱢᱮᱱᱟᱜᱼᱟ, ᱥᱮ ᱱᱟᱜᱟᱢ ᱥᱟᱛᱮ ᱦᱚᱸ ᱡᱚᱲᱟᱣ ᱢᱮᱱᱟᱜᱼᱟ, ᱡᱚᱯᱲᱟᱣ ᱢᱮᱱᱟᱜ ᱟᱠᱟᱫᱟ ᱚᱡᱳᱫᱤᱭᱟᱹ ᱵᱩᱨᱩ ᱫᱚ᱾ ᱛᱚ ᱚᱱᱟᱜᱮ ᱟᱵᱚ ᱦᱤᱡᱩᱜ ᱢᱟᱵᱚᱱ, ᱟᱨ ᱡᱟᱦᱟᱸᱭ ᱠᱚᱵᱚᱱ ᱦᱤᱡᱩᱜᱼᱟ, ᱚᱱᱟ ᱵᱟᱢᱱᱤ ᱡᱷᱟᱨᱱᱟ ᱟᱨ ᱥᱟᱶᱛᱮ ᱱᱚᱣᱟ ᱟᱯᱟᱨ ᱰᱮᱢ, ᱞᱳᱣᱟᱨ ᱰᱮᱢ ᱟᱨ ᱥᱟᱶᱛᱮ ᱞᱳᱦᱳᱨᱤᱭᱟ ᱰᱮᱢ, ᱟᱨ ᱱᱚᱣᱟ ᱫᱚᱵᱚᱱ ᱧᱮᱞ ᱢᱟᱜᱮ ᱡᱮᱢᱚᱱ᱾ ᱪᱮᱫᱟᱜ ᱥᱮ ᱵᱟᱝ ᱱᱚᱰᱮ ᱜᱮ ᱧᱮᱧᱮᱞ ᱞᱮᱠᱟᱱᱟᱜ ᱡᱟᱭᱜᱟ ᱫᱚ ᱢᱮᱱᱟᱜᱼᱟ, ᱡᱟᱦᱟᱸ ᱫᱚ ᱟᱯᱟᱨ ᱰᱮᱢ ᱠᱟᱱ ᱫᱚ ᱟᱹᱰᱤ ᱪᱮᱛᱟᱱ ᱨᱮ, ᱟᱹᱰᱤ ᱪᱮᱛᱟᱱ ᱨᱮ ᱠᱟᱱᱟ, ᱡᱟᱦᱟᱸ ᱫᱚ ᱮᱠᱫᱚᱢ ᱪᱮᱛᱟᱱ ᱨᱮ, ᱚᱱᱟᱜᱮ ᱧᱮᱧᱮᱞ ᱛᱮᱭᱟᱜ ᱫᱚ᱾ ᱛᱚ ᱱᱚᱣᱟ ᱵᱞᱚᱜ ᱱᱚᱰᱮ ᱜᱮ ᱦᱟᱸᱜ ᱢᱩᱪᱟᱹᱫ ᱛᱟᱦᱮᱸᱭᱮᱱᱟ, ᱪᱮᱫᱟᱜ ᱥᱮ ᱵᱟᱝ ᱱᱤᱛᱚᱜ ᱟᱹᱭᱩᱵ ᱛᱮ ᱪᱟᱞᱟᱣ ᱮᱱᱟ ᱟᱨ ᱞᱟᱭᱤᱴ ᱵᱟᱝ ᱦᱤᱡᱩᱜ ᱠᱟᱱᱟ᱾ ᱟᱫᱚ ᱡᱟᱦᱟᱱᱟᱜ ᱵᱚᱱ ᱧᱮᱞ ᱧᱟᱢ ᱨᱮᱦᱚᱸ ᱵᱟᱭ ᱧᱮᱞ ᱧᱟᱢᱚᱜᱼᱟ᱾ ᱡᱟᱦᱟᱱᱟᱜ ᱡᱩᱫᱤ ᱵᱚᱱ ᱧᱟᱢ ᱜᱮᱭᱟ ᱱᱚᱣᱟ ᱨᱩᱣᱟᱹᱲ ᱚᱠᱛᱚ ᱨᱮ, ᱚᱱᱟ ᱵᱟᱭ ᱧᱮᱞ ᱧᱟᱢᱚᱜᱼᱟ᱾ ᱛᱚ ᱪᱚᱞᱚ, ᱚᱱᱟᱜᱮ ᱧᱮᱞ ᱠᱮᱜᱼᱟ ᱵᱚᱱ ᱟᱯᱟᱨ ᱰᱮᱢ, ᱞᱳᱣᱟᱨ ᱰᱮᱢ, ᱞᱳᱦᱳᱨᱤᱭᱟ ᱰᱮᱢ, ᱟᱨ ᱟᱨᱦᱚᱸ ᱚᱱᱠᱟ ᱜᱮ ᱡᱩᱫᱤ ᱠᱳᱱᱳ ᱫᱤᱱ ᱟᱵᱚ ᱵᱚᱱ ᱦᱤᱡᱩᱜ ᱜᱮᱭᱟ, ᱱᱚᱣᱟ ᱚᱡᱳᱫᱤᱭᱟᱹ ᱵᱩᱨᱩ ᱵᱚᱱ ᱦᱤᱡᱩᱜᱼᱟ, ᱮᱱᱠᱷᱟᱱ ᱵᱚᱱ ᱟᱨᱚ ᱵᱚᱱ ᱪᱮᱥᱴᱟᱭᱟ ᱡᱮ ᱱᱚᱣᱟ ᱠᱚ ᱡᱟᱭᱜᱟ ᱩᱫᱩᱜ ᱨᱮᱱᱟᱜ᱾ ᱢᱟᱱᱮ ᱢᱤᱫ ᱠᱟᱛᱷᱟ ᱨᱮᱵᱚᱱ ᱵᱟᱲᱟᱭ ᱠᱟᱜ ᱢᱟ ᱡᱮ ᱵᱷᱩᱢᱤ ᱯᱨᱤᱥᱴᱷᱚ ᱠᱷᱚᱱ ᱪᱮᱛᱟᱱ ᱨᱮ ᱚᱡᱳᱫᱤᱭᱟᱹ ᱵᱩᱨᱩ ᱪᱮᱛᱟᱱ ᱵᱚᱱ ᱫᱮᱡ ᱞᱮᱱᱠᱷᱟᱱ ᱢᱤᱫᱴᱮᱱ ᱟᱞᱟᱜᱽ ᱫᱤᱥᱚᱢ ᱢᱮᱱᱟᱜ ᱞᱮᱠᱟ ᱵᱚᱱ ᱵᱩᱡᱷᱟᱹᱣᱟ᱾ ᱠᱟᱨᱚᱱ ᱱᱚᱰᱮ ᱦᱚᱸ ᱢᱮᱱᱟᱜ ᱠᱚᱣᱟ ᱡᱤᱵᱽ ᱡᱤᱭᱟᱹᱞᱤ, ᱱᱚᱣᱟ ᱢᱟ ᱥᱟᱹᱨᱤ ᱠᱟᱛᱷᱟ ᱠᱟᱱᱟ, ᱠᱟᱨᱚᱱ ᱱᱚᱣᱟ ᱫᱚ ᱵᱩᱨᱩ ᱫᱤᱥᱚᱢ, ᱥᱟᱶᱛᱮ ᱟᱛᱳ ᱴᱚᱞᱟ ᱢᱮᱱᱟᱜᱼᱟ, ᱥᱟᱶᱛᱮ ᱦᱩᱰᱤᱧ ᱢᱟᱨᱟᱝ ᱢᱳᱲ ᱥᱮ ᱵᱟᱡᱟᱨ ᱞᱮᱠᱟ ᱦᱚᱸ ᱢᱮᱱᱟᱜᱼᱟ᱾ ᱱᱚᱝᱠᱟᱱᱟᱜ ᱢᱤᱫᱴᱮᱱ ᱵᱮᱯᱟᱨ ᱠᱟᱱᱟ᱾ ᱟᱨ ᱜᱟᱹᱰᱤ ᱛᱮᱞᱮ ᱫᱟᱬᱟᱱ ᱠᱟᱱᱟ, ᱢᱟᱱᱮ ᱛᱟᱲᱟᱢ ᱛᱮᱫᱚ ᱫᱩᱨᱮ ᱛᱷᱟᱠ, ᱜᱟᱹᱰᱤ ᱛᱮ ᱫᱟᱬᱟ ᱠᱟᱛᱮ ᱵᱟᱢ ᱯᱩᱨᱟᱹᱣ ᱫᱟᱲᱮᱭᱟᱜᱼᱟ, ᱩᱱ ᱢᱟᱨᱟᱝ ᱱᱚᱣᱟ ᱵᱩᱨᱩ ᱠᱟᱱᱟ᱾ ᱦᱳᱭ, ᱢᱟ ᱡᱚᱦᱟᱨ᱾ ᱦᱳᱭ, ᱟᱨ ᱪᱮᱛᱟᱱ ᱮᱠᱫᱚᱢ ᱵᱩᱨᱩ ᱪᱮᱛᱟᱱ ᱫᱮᱡ ᱞᱮᱱᱠᱷᱟᱱ ᱢᱟ ᱟᱫᱚ ᱟᱵᱚ ᱞᱟᱦᱟ ᱡᱟᱦᱟᱸ ᱞᱮᱠᱟ ᱞᱟᱛᱟᱨ ᱨᱮ ᱢᱮᱱᱟᱜ ᱵᱚᱱᱟ, ᱴᱷᱤᱠ ᱚᱱᱠᱟ ᱜᱮ ᱵᱩᱡᱷᱟᱹᱜ ᱠᱟᱱᱟ᱾ ᱟᱫᱚ ᱵᱟᱝ ᱵᱩᱡᱩᱜ ᱠᱟᱱᱟ ᱡᱮ ᱟᱵᱚ ᱪᱮᱛᱟᱱ ᱨᱮᱵᱚ, ᱡᱮ ᱚᱡᱳᱫᱤᱭᱟᱹ ᱵᱩᱨᱩ ᱪᱮᱛᱟᱱ ᱨᱮ ᱢᱮᱱᱟᱜ ᱵᱚᱱᱟ᱾ ᱛᱚ ᱪᱚᱞᱚ, ᱡᱟᱦᱟᱸᱭ ᱠᱚ ᱡᱩᱫᱤ ᱵᱚᱱ ᱦᱤᱡᱩᱜᱼᱟ ᱱᱚᱣᱟ ᱵᱩᱨᱩ, ᱚᱡᱳᱫᱤᱭᱟᱹ ᱵᱩᱨᱩ, ᱮᱱᱠᱷᱟᱱ ᱚᱱᱟ ᱠᱚ ᱡᱟᱭᱜᱟ ᱵᱚᱱ ᱵᱷᱤᱡᱤᱴ ᱢᱟ, ᱧᱮᱞ ᱢᱟ᱾ ᱟᱹᱰᱤ ᱧᱮᱧᱮᱞ ᱛᱮᱭᱟᱜ ᱟᱭᱢᱟ ᱡᱟᱭᱜᱟ ᱚᱱᱠᱟᱱᱟᱜ ᱢᱮᱱᱟᱜ ᱟᱠᱟᱫᱟ᱾ ᱟᱨ ᱱᱤᱛᱚᱜ ᱫᱚ ᱟᱹᱭᱩᱵ ᱛᱮ ᱪᱟᱞᱟᱣ ᱮᱱᱟ, ᱮᱱᱠᱷᱟᱱ ᱢᱟ ᱱᱚᱣᱟ ᱵᱷᱤᱰᱤᱭᱳ ᱥᱮ ᱱᱚᱣᱟ ᱵᱞᱚᱜ ᱱᱚᱰᱮ ᱜᱮ ᱢᱩᱪᱟᱹᱫ ᱛᱟᱦᱮᱸᱭᱮᱱᱟ᱾